ᱡᱚᱦᱟᱨ, ᱤᱧ ᱡᱚᱱᱚ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱡᱷᱟᱲᱜᱨᱟᱢ ᱦᱚᱱᱚᱛ ᱥᱟᱨᱡᱚᱢ ᱵᱤᱨ ᱥᱩᱵᱷᱟᱥ ᱯᱚᱞᱞᱤ ᱨᱮ ᱥᱮᱸᱫᱽᱨᱟ ᱵᱟᱠᱷᱨᱟᱛᱮ ᱢᱤᱫ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱵᱟᱲᱟᱭᱚᱜ ᱠᱟᱱᱟ, ᱚᱱᱟ ᱴᱷᱟᱶ ᱠᱷᱚᱱ ᱫᱤᱥᱚᱢ ᱦᱚᱲ ᱥᱮ ᱥᱚᱨᱠᱟᱨ ᱨᱮᱱ ᱦᱚᱲ ᱠᱚ ᱵᱩᱡᱷᱟᱹᱣ ᱦᱚᱪᱚᱭᱮᱫ ᱠᱚᱣᱟ ᱥᱮᱸᱫᱽᱨᱟ ᱢᱟᱱᱮ ᱫᱚ ᱪᱮᱫ ᱠᱟᱱᱟ, ᱪᱮᱫᱟᱜ ᱥᱟᱱᱛᱟᱲ ᱦᱚᱲ ᱵᱤᱨ ᱛᱮ ᱥᱮᱸᱫᱽᱨᱟ ᱠᱚ ᱪᱟᱞᱟᱜ ᱠᱟᱱᱟ, ᱪᱮᱫ ᱪᱮᱫ ᱠᱚ ᱥᱮᱸᱫᱽᱨᱟᱭᱮᱫᱟ, ᱡᱷᱚᱛᱚ ᱠᱟᱛᱷᱟ ᱠᱚ ᱥᱟᱵ ᱨᱟᱠᱟᱵ ᱟᱠᱟᱫᱟ᱾ ᱥᱟᱱᱛᱟᱲ ᱥᱟᱶᱛᱟ ᱨᱮ ᱟᱭᱢᱟ ᱞᱮᱠᱟᱱ ᱟᱹᱨᱤᱪᱟᱹᱞᱤ ᱢᱮᱱᱟᱜᱼᱟ᱾ ᱚᱱᱟ ᱟᱹᱨᱤᱪᱟᱹᱞᱤ ᱢᱩᱫᱽᱨᱮ ᱥᱮᱸᱫᱽᱨᱟ ᱦᱚᱸ ᱢᱤᱫᱴᱤᱡ ᱟᱹᱨᱤᱪᱟᱹᱞᱤ ᱠᱟᱱᱟ᱾ ᱟᱨ ᱚᱱᱠᱟᱱᱟᱜ ᱜᱮ ᱢᱤᱫᱴᱤᱡ ᱥᱮᱸᱫᱽᱨᱟ ᱛᱮᱦᱮᱧ ᱵᱚᱱ ᱧᱮᱞ ᱮᱫᱟ ᱡᱷᱟᱲᱜᱨᱟᱢ ᱡᱮᱞᱟ ᱨᱮᱱᱟᱜ 18 ᱱᱚᱢᱵᱚᱨ ᱣᱟᱨᱰ ᱥᱩᱨ ᱥᱩᱯᱩᱨ ᱵᱟᱸᱡᱷᱤ ᱩᱜᱟᱹᱲ ᱥᱩᱛᱟᱹᱞ ᱥᱮᱸᱫᱽᱨᱟ᱾ ᱫᱮᱞᱟ ᱵᱚᱱ ᱛᱟᱦᱞᱮ ᱧᱮᱞ ᱞᱮᱜᱮ ᱚᱱᱟ ᱵᱟᱸᱡᱷᱤ ᱩᱜᱟᱹᱲ ᱥᱮᱸᱫᱽᱨᱟ ᱨᱮᱱᱟᱜ ᱞᱟᱭᱼᱞᱟᱠᱪᱟᱨ ᱟᱨ ᱟᱹᱨᱤᱪᱟᱹᱞᱤ ᱨᱮᱱᱟᱜ ᱥᱟᱱᱟᱢ᱾ ᱛᱮᱦᱮᱧ ᱫᱚ ᱱᱚᱰᱮ ᱫᱚ ᱟᱞᱮ ᱢᱤᱫᱴᱟᱝ ᱞᱮ ᱥᱟᱯᱲᱟᱣ ᱠᱮᱫᱟ, ᱢᱟᱱᱮ ᱥᱮᱸᱫᱽᱨᱟ ᱥᱟᱸᱫᱮᱥ, ᱡᱟᱦᱟᱸ ᱫᱚ ᱥᱮᱸᱫᱽᱨᱟ ᱵᱟᱠᱷᱨᱟ ᱛᱮ, ᱢᱟᱱᱮ ᱡᱟᱦᱟᱸᱭ ᱟᱹᱜᱤ ᱦᱟᱯᱲᱟᱢ ᱠᱚ ᱥᱮ ᱛᱮᱦᱮᱧ ᱟᱵᱚ ᱯᱚᱯᱚᱝᱲᱟ ᱠᱚᱵᱚᱱ ᱥᱮᱬᱟ ᱦᱚᱴᱚ ᱟᱠᱚᱣᱟ ᱥᱮᱸᱫᱽᱨᱟ ᱢᱟᱱᱮ ᱫᱚ ᱪᱮᱫ᱾ ᱪᱷᱟᱹᱛᱤᱠ ᱡᱟᱹᱛᱤ ᱠᱚ ᱡᱟᱦᱟᱸ ᱠᱚ ᱵᱩᱡᱷᱟᱹᱣ ᱮᱫᱟ ᱥᱮᱸᱫᱽᱨᱟ ᱢᱟᱱᱮ ᱡᱤᱵᱽᱼᱡᱤᱭᱟᱹᱞᱤ ᱥᱮᱵᱚᱱ ᱜᱚᱡᱮᱫ ᱠᱚᱣᱟ ᱥᱮᱵᱚᱱ ᱠᱷᱚᱛᱤᱭᱮᱫ ᱠᱚᱣᱟ, ᱱᱚᱝᱠᱟᱱᱟᱜ ᱫᱚ ᱟᱞᱮᱭᱟᱜ ᱥᱮᱸᱫᱽᱨᱟ ᱱᱚᱣᱟ ᱫᱚ ᱵᱟᱝᱟ᱾ ᱥᱮᱸᱫᱽᱨᱟ ᱥᱟᱸᱫᱮᱥ ᱫᱚ ᱦᱩᱭᱩᱜ ᱠᱟᱱ ᱛᱟᱞᱮᱭᱟ ᱱᱚᱣᱟ ᱜᱮ, ᱛᱮᱦᱮᱧ ᱟᱞᱮ ᱡᱮ ᱦᱟᱯᱲᱟᱢ ᱠᱚᱠᱚ ᱥᱮᱬᱟ ᱦᱚᱴᱚᱣᱟᱫ ᱞᱮ ᱛᱟᱦᱮᱸᱫ ᱵᱤᱨ ᱵᱩᱨᱩ ᱫᱟᱨᱮ ᱱᱟᱹᱲᱤ ᱪᱤᱯᱱᱟᱹᱣ, ᱛᱮᱦᱮᱧ ᱟᱞᱮ ᱠᱚᱦᱚᱸ ᱚᱱᱟᱜᱮ ᱥᱟᱸᱫᱮᱥ ᱞᱮ ᱫᱚᱦᱚ ᱠᱟᱫᱟ ᱡᱮ ᱟᱜᱟᱢ ᱫᱤᱱ ᱨᱮᱱ ᱯᱚᱯᱚᱝᱲᱟ ᱠᱚᱞᱮ ᱥᱮᱬᱟ ᱦᱚᱴᱚ ᱟᱠᱚᱣᱟ ᱵᱤᱨ ᱵᱩᱨᱩ ᱫᱟᱨᱮ ᱱᱟᱹᱲᱤ ᱚᱠᱟ ᱠᱚ ᱫᱟᱨᱮ ᱥᱮ ᱱᱟᱹᱲᱤ ᱨᱮᱭᱟᱜ ᱠᱟᱹᱢᱤ ᱟᱵᱚᱣᱟᱜ ᱥᱮᱸᱫᱽᱨᱟ ᱤᱭᱟᱹ ᱛᱟᱵᱚᱱ᱾ ᱱᱚᱣᱟ ᱜᱮ ᱟᱞᱮ ᱥᱮᱸᱫᱽᱨᱟ ᱥᱟᱸᱫᱮᱥ ᱵᱟᱠᱷᱨᱟ ᱛᱮᱞᱮ ᱵᱟᱪᱷᱟᱣ ᱠᱟᱫᱟ᱾ ᱛᱮᱦᱮᱧ ᱫᱚ ᱚᱠᱟ ᱵᱤᱨ ᱥᱮᱸᱫᱽᱨᱟ ᱠᱮᱫ ᱛᱟᱵᱚᱱᱟᱯᱮ? ᱛᱮᱦᱮᱧ ᱫᱚᱞᱮ ᱥᱮᱸᱫᱽᱨᱟ ᱠᱮᱫᱟ, ᱵᱟᱸᱡᱷᱤ ᱩᱜᱟᱹᱲ ᱥᱚᱛᱟ ᱞᱮ ᱥᱮᱸᱫᱽᱨᱟ ᱠᱮᱫᱟ᱾ ᱟᱪᱪᱷᱟ, ᱱᱚᱣᱟ ᱫᱚ ᱟᱹᱜᱤᱞ ᱦᱟᱯᱲᱟᱢ ᱠᱷᱚᱱ ᱜᱮ ᱦᱮᱡ ᱟᱠᱟᱱᱟ? ᱟᱹᱜᱤᱞ ᱦᱟᱯᱲᱟᱢ ᱠᱷᱚᱱᱟᱜ ᱛᱮᱦᱮᱧ ᱫᱚ ᱯᱚᱯᱚᱲᱟ, ᱟᱞᱮ ᱫᱚ ᱥᱮᱫᱟᱭ ᱛᱤᱯᱨᱩᱥ ᱠᱷᱚᱱᱟᱜ, ᱢᱟᱱᱮ ᱪᱮᱫ ᱞᱤᱧ ᱞᱟᱹᱭᱟ, ᱥᱮᱫᱟᱭ ᱠᱷᱚᱱᱟᱜ ᱜᱮ ᱱᱚᱣᱟ ᱥᱮᱸᱫᱽᱨᱟ ᱤᱭᱟᱹ ᱫᱚ ᱦᱮᱱᱟᱜ ᱟᱠᱟᱫᱟ᱾ ᱛᱮᱦᱮᱧ ᱟᱵᱚ ᱥᱚᱨᱠᱟᱨ ᱢᱚᱱᱮᱭᱮᱫᱟᱭ ᱡᱮ ᱥᱮᱸᱫᱽᱨᱟ ᱵᱟᱠᱷᱨᱟ ᱛᱮ ᱡᱮ ᱟᱵᱚ ᱫᱚ ᱡᱤᱵᱽᱼᱡᱤᱭᱟᱹᱞᱤ ᱜᱮᱵᱚᱱ ᱥᱮᱸᱫᱽᱨᱟᱭᱮᱫ ᱠᱚᱣᱟ, ᱱᱚᱝᱠᱟᱱᱟᱜ ᱫᱚ ᱟᱹᱞᱤᱧᱟᱜ ᱫᱚ ᱵᱟᱝ ᱠᱟᱱᱟ᱾ ᱥᱮᱸᱫᱽᱨᱟ ᱫᱚ ᱛᱮᱦᱮᱧ ᱫᱚ ᱟᱞᱮ ᱫᱚ ᱱᱚᱣᱟ ᱜᱮᱞᱮ ᱪᱤᱱᱛᱟᱹ ᱠᱟᱫᱟ, ᱥᱮᱸᱫᱽᱨᱟ ᱫᱚ ᱦᱩᱭᱩᱜ ᱠᱟᱱᱟ ᱫᱟᱨᱮ ᱱᱟᱹᱲᱤ ᱠᱚ ᱪᱤᱯᱱᱟᱹᱣ ᱜᱮ ᱥᱮᱸᱫᱽᱨᱟ ᱠᱟᱱ ᱛᱟᱵᱚᱱᱟ᱾ ᱥᱮᱸᱫᱽᱨᱟ ᱵᱚᱞᱮ ᱠᱤ ᱡᱤᱵᱽᱼᱡᱤᱭᱟᱹᱞᱤ ᱵᱚᱱ ᱠᱷᱚᱛᱤ ᱠᱚᱣᱟ, ᱱᱚᱝᱠᱟᱱᱟᱜ ᱫᱚ ᱵᱟᱝ ᱠᱟᱱᱟ ᱛᱚ᱾ ᱥᱮᱸᱫᱽᱨᱟ ᱢᱟᱱᱮ ᱜᱮ ᱡᱤᱵᱽᱼᱡᱤᱭᱟᱹᱞᱤ ᱫᱟᱨᱮ ᱱᱟᱹᱲᱤ ᱨᱮᱱᱟᱜ ᱥᱟᱶ ᱟᱵᱚᱣᱟᱜ ᱩᱯᱨᱩᱢ ᱛᱟᱵᱚᱱ, ᱥᱟᱹᱜᱟᱹᱭ ᱛᱟᱵᱚᱱ, ᱱᱚᱣᱟ ᱜᱮ ᱦᱩᱭᱩᱜ ᱠᱟᱱ ᱛᱟᱵᱚᱱᱟ ᱟᱵᱚᱣᱟᱜ ᱥᱟᱱᱛᱟᱲ ᱦᱚᱲᱟᱜ ᱥᱮᱸᱫᱽᱨᱟ ᱫᱚ᱾ ᱥᱮᱸᱫᱽᱨᱟ ᱨᱮ ᱟᱭᱢᱟ ᱦᱚᱲ ᱜᱮ ᱦᱮᱡ ᱥᱮᱴᱮᱨ ᱟᱠᱟᱱᱟ ᱠᱚ᱾ ᱚᱱᱟ ᱢᱩᱫᱽ ᱢᱚᱫᱽᱫᱷᱮ ᱢᱤᱫ ᱦᱚᱲ ᱟᱹᱰᱤ ᱫᱟᱢᱟᱱ ᱦᱚᱲ ᱧᱟᱢ ᱟᱠᱟᱫᱮᱭᱟ ᱵᱚᱱ᱾ ᱩᱱᱤ ᱜᱮ ᱫᱮᱞᱟ ᱢᱤᱫ ᱵᱟᱨ ᱠᱟᱛᱷᱟ ᱠᱩᱞᱤᱭᱮᱭᱟ ᱵᱚᱱ, ᱡᱟᱦᱟᱸ ᱡᱟᱫᱚᱵᱯᱩᱨ ᱤᱭᱩᱱᱤᱵᱷᱟᱨᱥᱤᱴᱤ ᱨᱤᱱᱤᱡ ᱰᱚᱠᱴᱚᱨ ᱡᱚᱞᱚᱫᱷᱚᱨ ᱠᱚᱨᱢᱚᱠᱟᱨ᱾ ᱡᱚᱦᱟᱨ ᱜᱚᱢᱠᱮ᱾ ᱡᱚᱦᱟᱨ ᱜᱮ᱾ ᱟᱪᱪᱷᱟ, ᱛᱮᱦᱮᱧ ᱟᱵᱚᱣᱟᱜ ᱱᱚᱣᱟ ᱥᱮᱸᱫᱽᱨᱟ ᱵᱟᱨᱮᱛᱮ ᱟᱹᱵᱤᱱ ᱢᱤᱫ ᱵᱟᱨ ᱠᱟᱛᱷᱟ ᱞᱟᱹᱭ ᱵᱤᱱ ᱥᱮ᱾ ᱦᱮᱸ, ᱥᱮᱸᱫᱽᱨᱟ ᱫᱚ ᱦᱚᱲ ᱦᱚᱯᱚᱱ ᱠᱚᱣᱟᱜ ᱢᱟᱭᱟᱢ ᱥᱟᱶᱛᱮᱜᱮ ᱞᱤᱸᱜᱤᱜ ᱠᱟᱱᱟ, ᱱᱤᱛ ᱠᱷᱚᱱ ᱫᱚ ᱵᱟᱝ, ᱛᱤᱱᱟᱹᱜ ᱡᱩᱜᱽ ᱠᱷᱚᱱ ᱚᱱᱟ ᱫᱚ ᱵᱟᱝ ᱢᱮᱱᱚᱜᱚᱜᱼᱟ᱾ ᱮᱠᱷᱮᱱ ᱫᱤᱥᱚᱢ ᱥᱮᱸᱫᱽᱨᱟ ᱢᱚᱛᱚ ᱫᱚ ᱵᱟᱝᱟ, ᱥᱮᱸᱫᱽᱨᱟ ᱫᱚ ᱡᱤᱭᱚᱱ ᱠᱷᱟᱸᱰᱟᱣ ᱨᱮᱭᱟᱜ ᱦᱚᱸ ᱢᱤᱫᱴᱟᱝ ᱚᱝᱜᱚ ᱠᱟᱱᱟ᱾ ᱵᱟᱦᱟ ᱚᱠᱛᱮ ᱥᱮᱸᱫᱽᱨᱟ, ᱡᱟᱦᱟᱸ ᱯᱩᱥ ᱯᱚᱨᱚᱵᱽ ᱚᱠᱛᱮ ᱥᱮᱸᱫᱽᱨᱟᱭ, ᱵᱩᱨᱩ ᱡᱟᱛᱨᱟ ᱩᱱ ᱚᱠᱛᱮ ᱥᱮᱸᱫᱽᱨᱟ᱾ ᱟᱫᱚ ᱥᱮᱸᱫᱽᱨᱟ ᱢᱟᱱᱮ ᱫᱚ ᱮᱠᱷᱮᱱ ᱡᱤᱵᱽᱼᱡᱤᱭᱟᱹᱞᱤ ᱵᱚᱱ ᱜᱚᱡ ᱠᱚᱣᱟ ᱥᱮ ᱡᱤᱞ ᱵᱚᱱ ᱡᱚᱢᱟ, ᱱᱚᱣᱟ ᱫᱚ ᱵᱤᱥᱚᱭ ᱫᱚ ᱵᱟᱝ ᱠᱟᱱᱟ᱾ ᱥᱮᱸᱫᱽᱨᱟ ᱢᱟᱱᱮ ᱫᱚ ᱦᱩᱭᱩᱜ ᱠᱟᱱᱟ ᱥᱟᱸᱜᱷᱟᱨ᱾ ᱡᱮᱢᱚᱱ ᱯᱩᱨᱩᱞᱤᱭᱟᱹ ᱡᱮᱞᱟ ᱨᱮ ᱚᱱᱟ ᱨᱟᱠᱟᱵ ᱴᱚᱴᱷᱟ ᱨᱮ ᱡᱟᱦᱟᱸ ᱢᱮᱱᱟᱜᱼᱟ, ᱟᱫᱚ ᱚᱱᱟ ᱨᱟᱠᱟᱵ ᱵᱤᱨ ᱮᱞᱟᱠᱟ ᱨᱮ ᱩᱱᱫᱚ ᱤᱝᱨᱮᱡᱽ ᱠᱚᱠᱚ ᱛᱟᱦᱮᱸ ᱠᱟᱱᱟ᱾ ᱟᱫᱚ ᱚᱱᱟ ᱠᱚᱨᱠᱚᱴᱟ ᱟᱹᱛᱩ ᱨᱮᱱ ᱨᱟᱠᱟᱵ ᱴᱚᱴᱷᱟ ᱨᱮᱱ ᱠᱷᱮᱞᱩ ᱢᱩᱨᱢᱩ, ᱩᱱᱫᱚ ᱱᱤᱞᱢᱚᱱᱤ ᱥᱤᱝ ᱯᱚᱧᱪᱚᱠᱳᱴ ᱨᱟᱡᱽ ᱫᱚᱭ ᱛᱟᱦᱮᱸ ᱠᱟᱱᱟ᱾ ᱟᱫᱚ ᱩᱱᱤᱭᱟᱜ ᱟᱹᱭᱩᱨ ᱛᱮ ᱩᱱᱫᱚ 10,000 ᱥᱟᱱᱛᱟᱲ ᱵᱨᱤᱴᱤᱥ ᱵᱟᱹᱭᱨᱤ ᱵᱤᱨᱩᱫᱽ ᱨᱮᱠᱚ ᱞᱟᱹᱲᱦᱟᱹᱭ ᱞᱮᱫᱟ᱾ ᱟᱫᱚ ᱩᱱ ᱩᱱᱠᱩ ᱠᱚ ᱵᱟᱠᱷᱮᱲ ᱞᱮᱫᱟ ᱡᱮ ᱤᱝᱨᱮᱡᱽ ᱯᱷᱟᱹᱫ ᱫᱚ ᱫᱮᱞᱟ ᱵᱚᱱ ᱨᱟᱠᱟᱵ ᱠᱚᱣᱟ, ᱚᱱᱟᱛᱮ ᱨᱟᱠᱟᱵ ᱮᱨᱤᱭᱟ ᱴᱚᱴᱷᱟ ᱚᱱᱟ ᱫᱚ ᱧᱩᱛᱩᱢ ᱞᱮᱱᱟ᱾ ᱟᱨ ᱛᱟᱭᱚᱢ ᱫᱟᱨᱟᱢ ᱦᱚᱸ ᱵᱚᱱ ᱵᱟᱲᱟᱭᱟ ᱡᱮ ᱟᱡᱳᱫᱤᱭᱟᱹ ᱡᱟᱦᱟᱸ ᱫᱤᱥᱚᱢ ᱥᱮᱸᱫᱽᱨᱟ ᱵᱚᱱ ᱢᱮᱛᱟᱜ ᱠᱟᱱᱟ, ᱥᱮ ᱱᱚᱛᱮ ᱱᱟ ᱫᱚᱞᱢᱟ ᱵᱩᱨᱩ ᱫᱤᱥᱚᱢ ᱥᱮᱸᱫᱽᱨᱟ, ᱱᱚᱣᱟ ᱫᱚ ᱛᱤᱥ ᱮᱦᱚᱵ ᱞᱮᱱᱟ ᱚᱱᱟ ᱫᱚ ᱵᱟᱵᱚᱱ ᱢᱮᱱ ᱠᱮᱭᱟ, ᱢᱮᱱᱠᱷᱟᱱ ᱦᱚᱲ ᱦᱚᱯᱚᱱ ᱠᱚᱫᱚ ᱡᱚᱠᱷᱚᱱ ᱜᱤᱨᱟᱹᱵᱟᱥ ᱠᱟᱛᱮᱫ ᱱᱚᱛᱮ ᱚᱱᱛᱮ ᱠᱷᱚᱱ ᱢᱟᱭᱜᱨᱮᱥᱚᱱ ᱡᱟᱦᱟᱸ ᱯᱤᱨᱤᱭᱚᱰ ᱵᱚᱱ ᱢᱮᱛᱟᱜ ᱠᱟᱱᱟ, ᱪᱟᱭᱜᱟᱲ, ᱪᱟᱢᱯᱟᱜᱟᱲ, ᱱᱚᱛᱮ ᱚᱱᱛᱮ ᱠᱚ ᱦᱤᱡᱩᱜ ᱠᱟᱱᱟ᱾ ᱟᱫᱚ ᱩᱱ ᱦᱚᱸ ᱟᱡᱳᱫᱤᱭᱟᱹ ᱨᱮᱫᱚ ᱠᱚ ᱛᱟᱦᱮᱸ ᱠᱟᱱᱟ᱾ ᱟᱨ ᱩᱱ ᱫᱚ ᱚᱱᱟ ᱯᱚᱧᱪᱚᱠᱳᱴ ᱨᱟᱡᱽ ᱜᱮ ᱤᱭᱟᱹ ᱫᱚᱠᱚ ᱠᱷᱚᱡ ᱞᱮᱫᱮᱭᱟ, ᱜᱷᱟᱴ ᱠᱚ ᱠᱷᱚᱡ ᱞᱮᱫᱮᱭᱟ᱾ ᱩᱱᱜᱮ ᱛᱮᱞᱠᱩᱯᱤ ᱵᱟᱨᱩᱱᱤ ᱜᱷᱟᱴ ᱫᱚᱠᱚ ᱮᱢᱟᱫᱮ ᱛᱟᱦᱮᱱ᱾ ᱚᱱᱟ ᱯᱟᱹᱦᱤᱞ ᱠᱷᱚᱱ ᱜᱮ ᱥᱮᱸᱫᱽᱨᱟ ᱫᱚ ᱦᱩᱭ ᱤᱫᱤᱜ ᱠᱟᱱᱟ᱾ ᱟᱫᱚ ᱮᱱᱠᱷᱟᱱ ᱥᱮᱸᱫᱽᱨᱟ ᱫᱚ ᱥᱟᱢᱟᱡᱤᱠ, ᱥᱟᱝᱥᱠᱨᱤᱛᱤᱠ, ᱥᱟᱱᱟᱢ ᱞᱮᱠᱟᱱᱟᱜ ᱞᱟᱭ ᱞᱟᱠᱪᱟᱨ ᱨᱮᱭᱟᱜ ᱢᱤᱫᱚᱜ ᱨᱮᱭᱟᱜ ᱢᱤᱫ ᱢᱤᱫᱴᱟᱝ ᱴᱷᱟᱶ ᱠᱟᱱᱟ, ᱡᱟᱦᱟᱸ ᱫᱚ ᱥᱩᱛᱟᱹᱱ ᱴᱟᱺᱰᱤ ᱵᱚᱱ ᱢᱮᱛᱟᱜᱼᱟ᱾ ᱟᱨ ᱚᱱᱟ ᱥᱟᱶ ᱥᱟᱶᱛᱮ ᱵᱚᱱ ᱵᱟᱲᱟᱭᱟ, ᱟᱫᱚ ᱩᱱᱟᱹᱜ ᱦᱚᱲ ᱠᱚ ᱟᱥᱟᱢ, ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱱᱚᱣᱟ ᱯᱚᱱᱚᱛ ᱠᱚᱨᱮᱱ ᱦᱚᱲ ᱠᱚ ᱡᱟᱣᱨᱟᱜᱼᱟ᱾ ᱡᱟᱣᱨᱟ ᱠᱟᱛᱮᱫ ᱟᱫᱚ ᱱᱤᱛᱚᱜ ᱫᱚ ᱪᱮᱫ ᱠᱚ ᱡᱚᱢᱟ? ᱜᱷᱮᱸᱴ, ᱯᱚᱴᱚᱢ, ᱢᱟᱛᱠᱚᱢ, ᱞᱟᱴᱷᱟ, ᱚᱱᱟ ᱠᱚᱢᱟ ᱠᱚ ᱪᱟᱵᱟ ᱠᱮᱫ᱾ ᱛᱟᱦᱚᱞᱮ ᱢᱤᱫ ᱵᱟᱨ ᱦᱚᱭᱛᱳ ᱵᱚᱱ ᱜᱚᱡ ᱠᱮᱫ ᱠᱚᱣᱟ ᱵᱚᱱ ᱱᱚᱝᱠᱟ ᱠᱟᱛᱮᱫ᱾ ᱢᱮᱱᱠᱷᱟᱱ ᱦᱚᱲ ᱦᱚᱯᱚᱱ ᱡᱟᱦᱟᱸ ᱥᱮᱸᱫᱽᱨᱟ, ᱱᱩᱠᱩ ᱫᱚ ᱡᱟᱦᱟᱸᱭᱮ ᱦᱟᱲᱟᱢ ᱠᱟᱱᱟ ᱩᱱᱤ ᱡᱤᱵᱽᱼᱡᱤᱭᱟᱹᱞᱤ, ᱥᱮ ᱡᱟᱦᱟᱸᱭᱮ ᱡᱟᱹᱯᱤᱫ ᱟᱠᱟᱫᱟ ᱩᱱᱤ ᱡᱤᱵᱽᱼᱡᱤᱭᱟᱹᱞᱤ, ᱠᱤᱝᱵᱟ ᱵᱟᱞᱮ ᱡᱤᱵᱽᱼᱡᱤᱭᱟᱹᱞᱤ, ᱱᱩᱠᱩ ᱫᱚ ᱵᱟᱝ ᱠᱚ ᱜᱚᱡ ᱠᱚᱣᱟ᱾ ᱫᱟᱨᱮ ᱦᱚᱸ ᱛᱚ ᱛᱤᱥ ᱦᱚᱸ ᱵᱟᱝ ᱠᱚ ᱢᱟᱜᱟ, ᱵᱟᱞᱮ ᱫᱟᱨᱮ ᱦᱚᱸ ᱵᱟᱝ ᱠᱚ ᱢᱟᱜᱟ᱾ ᱟᱫᱚ ᱮᱱᱠᱷᱟᱱ ᱥᱮᱱᱮᱨ ᱞᱟᱹᱜᱤᱫ, ᱠᱷᱩᱱᱴᱤ ᱞᱟᱹᱜᱤᱫ, ᱚᱱᱟ ᱢᱟ ᱢᱤᱫ ᱵᱟᱨ ᱢᱟᱭ ᱵᱮᱣᱦᱟᱨ ᱞᱟᱹᱜᱤᱫ, ᱵᱮᱣᱦᱟᱨ ᱜᱮ᱾ ᱟᱫᱚ ᱵᱤᱥᱚᱭ ᱫᱚ ᱦᱩᱭᱩᱜ ᱠᱟᱱᱟ ᱡᱮ ᱪᱷᱟᱹᱛᱤᱠ ᱠᱚᱫᱚ ᱢᱤᱫᱴᱟᱝ ᱥᱟᱱᱛᱟᱲ ᱠᱚ ᱪᱮᱛᱟᱱ ᱢᱤᱫᱴᱟᱝ ᱚᱯᱚᱵᱟᱫ ᱠᱚ ᱞᱟᱫᱮ ᱟᱠᱟᱫᱟ ᱡᱮ ᱱᱩᱠᱩ ᱫᱚ ᱵᱤᱨ ᱠᱚ ᱫᱷᱚᱝᱥᱚᱭᱟ, ᱱᱩᱠᱩ ᱫᱚ ᱡᱤᱵᱽᱼᱡᱤᱭᱟᱹᱞᱤ ᱠᱚ ᱜᱚᱡ ᱠᱚᱣᱟ᱾ ᱢᱮᱱᱠᱷᱟᱱ ᱮᱠᱫᱚᱢ ᱵᱟᱝ᱾ ᱱᱩᱠᱩ ᱡᱩᱫᱤ ᱯᱚᱨᱤᱵᱮᱥ ᱯᱨᱤᱭᱚᱛᱟ ᱡᱟᱦᱟᱸ ᱵᱚᱱ ᱢᱮᱛᱟᱜ ᱠᱟᱱ ᱵᱟᱝᱞᱟᱛᱮ, ᱡᱤᱵᱽᱼᱡᱤᱭᱟᱹᱞᱤ ᱪᱮᱛᱟᱱ ᱫᱩᱞᱟᱹᱲ, ᱱᱚᱣᱟ ᱫᱷᱟᱹᱨᱛᱤ ᱪᱮᱛᱟᱱ ᱫᱩᱞᱟᱹᱲ, ᱱᱚᱣᱟ ᱫᱚ ᱮᱠᱢᱟᱛᱨᱚ ᱥᱟᱱᱛᱟᱲ ᱠᱚᱣᱟᱜ ᱜᱮ ᱯᱟᱹᱦᱤᱞ ᱠᱷᱚᱱ ᱢᱮᱱᱟᱜᱼᱟ᱾ ᱠᱟᱨᱚᱱ ᱥᱟᱱᱛᱟᱲ ᱠᱚᱣᱟᱜ ᱵᱟᱦᱟ ᱥᱮᱨᱮᱧ ᱨᱮᱵᱚᱱ ᱧᱮᱞ ᱮᱫᱟ, "ᱫᱮᱥ ᱪᱚᱝ ᱟᱹᱪᱩᱨᱮᱱ, ᱫᱤᱥᱚᱢ ᱪᱚᱝ ᱵᱤᱦᱩᱨᱮᱱ, ᱡᱟ ᱜᱚᱸᱥᱟᱭ ᱛᱩᱫᱮ ᱫᱚᱭ ᱨᱟᱜᱮ ᱠᱟᱱ᱾" ᱟᱫᱚ ᱮᱱᱠᱷᱟᱱ ᱛᱩᱫᱮᱭ ᱨᱟᱜ ᱮᱫᱟ᱾ ᱡᱟᱦᱟᱸᱭ ᱠᱚᱫᱚ ᱠᱚ ᱤᱥᱟᱹᱭᱮᱱᱟ, ᱩᱱᱠᱩ ᱫᱚ ᱠᱨᱚᱥ ᱪᱤᱱᱦᱟᱹ ᱨᱮ ᱥᱤᱢᱟᱵᱚᱫᱽᱫᱷᱚ ᱠᱚ ᱛᱟᱦᱮᱸᱭᱮᱱᱟ᱾ ᱢᱮᱱᱠᱷᱟᱱ ᱮᱠᱢᱟᱛᱨᱚ ᱯᱨᱚᱠᱨᱤᱛᱤᱨ ᱯᱩᱡᱟᱨᱤ, ᱱᱤᱨᱟᱠᱟᱨ ᱯᱩᱡᱟᱨᱤ ᱡᱟᱦᱟᱸᱭ ᱫᱚᱠᱚ ᱵᱚᱱ ᱢᱮᱛᱟ ᱠᱚ ᱠᱟᱱᱟ ᱢᱩᱨᱛᱤ ᱯᱩᱡᱟᱨ ᱵᱤᱨᱳᱫᱷᱤ, ᱮᱠᱢᱟᱛᱨᱚ ᱥᱟᱱᱛᱟᱲ ᱠᱚᱜᱮ ᱢᱮᱱᱟᱜ ᱠᱚᱣᱟ᱾ ᱟᱨ ᱥᱩᱛᱟᱹᱱ ᱴᱟᱺᱰᱤ ᱫᱚ ᱵᱩᱠᱟ ᱛᱚᱯᱟ ᱢᱮᱱᱟᱜ ᱛᱟᱠᱚᱣᱟ᱾ ᱢᱤᱫ ᱠᱟᱛᱷᱟ ᱛᱮ ᱱᱤᱡᱮᱨᱟᱜ ᱞᱟᱭ ᱞᱟᱠᱪᱟᱨ, ᱫᱷᱚᱨᱚᱢ ᱠᱚᱨᱚᱢ, ᱮᱢᱚᱱ ᱪᱮᱫ ᱡᱟᱦᱟᱸᱭ ᱠᱚ ᱠᱚᱲᱟ ᱦᱟᱨᱟ ᱡᱩᱣᱟᱹᱱ ᱟᱠᱟᱱᱟ ᱠᱚ, ᱩᱱᱠᱩᱣᱟᱜ ᱡᱟᱦᱟᱸ ᱥᱤᱠᱷᱱᱟᱹᱛ, ᱚᱱᱟ ᱞᱟᱹᱜᱤᱫ ᱫᱚ ᱮᱴᱟᱜ ᱠᱳᱱᱳ ᱨᱚᱠᱚᱢ ᱠᱳᱱᱳ ᱡᱤᱵᱚᱱ ᱥᱳᱭᱞᱤ ᱥᱤᱠᱠᱷᱟ ᱱᱤᱛᱚᱜ ᱠᱮᱱᱫᱨᱤᱭᱚ ᱥᱚᱨᱠᱟᱨ, ᱨᱟᱡᱽᱡᱚ ᱥᱚᱨᱠᱟᱨ ᱪᱟᱹᱞᱩ ᱨᱮᱭᱟᱜ ᱠᱚ ᱪᱮᱥᱴᱟᱭᱮᱫᱟ, ᱵᱟᱝ ᱠᱚ ᱫᱟᱲᱮᱭᱟᱜ ᱠᱟᱱᱟ᱾ ᱢᱮᱱᱠᱷᱟᱱ ᱥᱟᱱᱛᱟᱲ ᱠᱚᱣᱟᱜ ᱫᱚ ᱨᱟᱭ ᱨᱤᱛ ᱨᱮᱜᱮ ᱢᱮᱱᱟᱜᱼᱟ᱾ ᱟᱡᱚᱫᱤᱭᱟᱹ ᱥᱮᱸᱫᱽᱨᱟ, ᱜᱚᱞ ᱵᱩᱱᱩᱢ, ᱥᱩᱛᱟᱹᱱ ᱴᱟᱺᱰᱤ, ᱱᱚᱣᱟ ᱨᱮᱭᱟᱜ ᱨᱟᱭ ᱨᱤᱛ ᱥᱟᱱᱟᱢ ᱨᱮᱭᱟᱜ ᱠᱷᱟᱢ ᱠᱷᱩᱱᱴᱤ ᱦᱩᱭᱩᱜ ᱠᱟᱱᱟ ᱫᱤᱥᱚᱢ ᱥᱮᱸᱫᱽᱨᱟ᱾ ᱫᱤᱥᱚᱢ ᱥᱮᱸᱫᱽᱨᱟ ᱤᱫᱤ ᱠᱟᱛᱮᱫ ᱤᱧᱟᱹᱜ ᱥᱟᱸᱫᱮᱥ ᱫᱚ ᱱᱚᱣᱟ ᱜᱮ ᱡᱮ ᱢᱟᱹᱱᱢᱤ ᱢᱟᱹᱱᱢᱤ ᱛᱟᱞᱟᱨᱮ ᱡᱟᱦᱟᱸ ᱥᱩᱞᱩᱠ ᱥᱟᱹᱜᱟᱹᱭ, ᱱᱤᱡᱮᱨᱟᱜ ᱨᱟᱭ ᱨᱤᱛ ᱟᱹᱨᱩ ᱯᱷᱮᱨᱟᱣ, ᱥᱟᱱᱟᱢ ᱨᱮᱭᱟᱜ ᱯᱚᱴᱚᱢ ᱵᱟᱸᱫᱤ ᱥᱩᱛᱟᱹᱱ ᱴᱟᱺᱰᱤ ᱫᱤᱥᱚᱢ ᱥᱮᱸᱫᱽᱨᱟ᱾ ᱟᱪᱪᱷᱟ, ᱯᱚᱱᱚᱛ ᱥᱚᱨᱠᱟᱨ ᱞᱟᱹᱭ ᱢᱮ, ᱱᱚᱣᱟ ᱟᱵᱚᱣᱟᱜ ᱥᱮᱸᱫᱽᱨᱟ ᱵᱟᱹᱭ ᱵᱟᱹᱭ ᱛᱮ ᱦᱟᱹᱯᱤᱫ ᱨᱮᱱᱟᱜ ᱢᱤᱫᱴᱤᱡ ᱠᱩᱨᱩᱢᱩᱴᱩᱭᱮᱫᱟᱭ, ᱱᱚᱣᱟ ᱵᱟᱠᱷᱨᱟ ᱫᱚ ᱪᱮᱫ ᱵᱤᱱ ᱞᱟᱹᱭᱟ? ᱱᱚᱣᱟ ᱫᱚ ᱦᱩᱭᱩᱜ ᱠᱟᱱᱟ ᱡᱮ ᱟᱹᱫᱤᱵᱟᱹᱥᱤ ᱠᱚᱣᱟᱜ ᱞᱟᱹᱲᱦᱟᱹᱭ ᱛᱟᱯᱟᱢ ᱜᱮᱛᱚ ᱵᱟᱱᱟᱨ ᱥᱚᱨᱠᱟᱨ ᱜᱮ ᱯᱟᱹᱦᱤᱞ ᱫᱚ ᱵᱟᱝ ᱠᱚ ᱢᱮᱫ ᱞᱩᱛᱩᱨ ᱟᱠᱟᱫᱟ᱾ ᱱᱚᱣᱟ ᱫᱚ ᱪᱩᱣᱟᱲ ᱠᱚᱣᱟᱜ ᱵᱤᱫᱽᱫᱨᱳᱦᱚ, ᱵᱚᱨᱵᱚᱨ ᱠᱚᱣᱟᱜ ᱵᱤᱫᱽᱫᱨᱳᱦᱚ, ᱱᱚᱣᱟ ᱥᱟᱵᱚᱞᱴᱟᱨᱱ ᱳᱭᱛᱤᱦᱟᱥᱤᱠ, ᱱᱩᱠᱩ ᱫᱚ ᱛᱚ 80 ᱫᱚᱥᱚᱠ ᱠᱷᱚᱱ ᱚᱞ ᱵᱮᱞ ᱮᱦᱚᱵ ᱟᱠᱟᱱᱟ᱾ ᱚᱠᱚᱭ ᱥᱤᱫᱩ, ᱚᱠᱚᱭ ᱠᱟᱹᱱᱦᱩ, ᱚᱠᱚᱭ ᱪᱟᱸᱫᱽ, ᱚᱠᱚᱭ ᱵᱷᱟᱭᱨᱳ, ᱚᱠᱚᱭ ᱵᱤᱨᱥᱟ ᱢᱩᱱᱰᱟ, ᱱᱚᱣᱟ ᱠᱚᱢᱟ ᱯᱟᱹᱛᱭᱟᱹᱣ ᱜᱮ ᱵᱟᱝ ᱠᱚ ᱯᱟᱹᱛᱭᱟᱹᱣᱟᱜ ᱠᱟᱱ ᱛᱟᱦᱮᱸᱱ᱾ ᱢᱮᱱᱠᱷᱟᱱ ᱡᱟᱦᱟᱸ ᱵᱚᱱ ᱢᱮᱛᱟᱜ ᱠᱟᱱᱟ, ᱮᱠᱷᱮᱱ ᱵᱨᱤᱴᱤᱥ ᱵᱤᱨᱩᱫᱽ ᱨᱮᱫᱚ ᱵᱟᱝ, ᱟᱨ ᱛᱩᱲᱩᱠ ᱠᱚ ᱵᱤᱨᱩᱫᱽ ᱨᱮ, ᱟᱨᱚ ᱞᱟᱦᱟ ᱞᱟᱦᱟ ᱵᱤᱫᱮᱥᱤ ᱵᱟᱹᱭᱨᱤ ᱠᱚ ᱵᱤᱨᱩᱫᱽ ᱨᱮ ᱯᱟᱹᱦᱤᱞ ᱥᱟᱯᱟᱵ ᱫᱚᱠᱚ ᱥᱟᱵ ᱞᱮᱫᱟ ᱟᱹᱫᱤᱵᱟᱹᱥᱤ ᱠᱚ, ᱥᱟᱱᱛᱟᱲ ᱠᱚ᱾ ᱱᱩᱠᱩᱣᱟᱜ ᱢᱟᱭᱟᱢ ᱞᱤᱸᱜᱤ ᱛᱮᱜᱮ ᱟᱵᱚ ᱫᱤᱥᱚᱢ ᱫᱚ ᱯᱷᱩᱨᱜᱟᱹᱞ ᱟᱠᱟᱱᱟ᱾ ᱚᱠᱛᱚ ᱦᱤᱡᱩᱜ ᱠᱟᱱᱟ, ᱟᱵᱚᱣᱟᱜ ᱡᱟᱦᱟᱸ ᱱᱟᱜᱟᱢ, ᱱᱚᱣᱟ ᱱᱟᱜᱟᱢ ᱫᱚ ᱟᱨᱚ ᱮᱴᱟᱜ ᱜᱟᱨᱛᱮ ᱜᱟᱨ ᱦᱩᱭᱩᱜ ᱛᱟᱵᱚᱱᱟ, ᱚᱞ ᱦᱩᱭᱩᱜ ᱛᱟᱵᱚᱱᱟ᱾ ᱛᱟᱦᱚᱞᱮ ᱠᱷᱟᱱ ᱜᱮ ᱠᱷᱮᱨᱣᱟᱞ ᱵᱤᱨᱟᱹᱫᱟᱹᱞᱤ ᱠᱚᱣᱟᱜ ᱡᱟᱦᱟᱸ ᱞᱟᱹᱲᱦᱟᱹᱭ ᱛᱟᱯᱟᱢ ᱨᱮᱭᱟᱜ ᱜᱚᱨᱚᱵᱟᱱ ᱡᱚᱠᱷᱮᱡ, ᱱᱚᱣᱟ ᱠᱚᱫᱚ ᱨᱟᱠᱟᱵᱼᱟ᱾ ᱟᱸᱡᱚᱢ ᱠᱮᱫᱟ ᱵᱤᱫᱽᱫᱟᱥᱟᱜᱚᱨ ᱤᱭᱩᱱᱤᱵᱷᱟᱨᱥᱤᱴᱤ ᱠᱷᱚᱱ ᱰᱚᱠᱴᱚᱨ ᱡᱚᱞᱚᱫᱷᱚᱨ ᱠᱚᱨᱢᱚᱠᱚᱨ᱾ ᱦᱮᱸ᱾ ᱱᱚᱰᱮ ᱫᱚ ᱛᱮᱦᱮᱧ ᱫᱚ ᱢᱩᱞᱚᱛᱚ ᱡᱟᱦᱟᱸ ᱥᱮᱸᱫᱽᱨᱟ ᱱᱤᱭᱮ ᱜᱟᱞᱢᱟᱨᱟᱣ, ᱱᱚᱣᱟ ᱨᱮᱱᱟᱜ ᱴᱟᱭᱴᱮᱞ ᱞᱮ ᱫᱚᱦᱚ ᱠᱟᱫᱟ ᱥᱮᱸᱫᱽᱨᱟ ᱥᱟᱸᱫᱮᱥ ᱥᱟᱶᱛᱮ ᱯᱚᱴᱚᱢ ᱫᱟᱠᱟ᱾ ᱚᱠᱚᱭᱟᱜ ᱩᱫᱽᱫᱳᱜᱽ ᱛᱮ ᱦᱩᱭᱩᱜ ᱠᱟᱱᱟ? ᱱᱚᱣᱟ ᱫᱚ ᱡᱷᱟᱲᱜᱨᱟᱢ ᱟᱹᱫᱤᱵᱟᱹᱥᱤ ᱥᱚᱢᱤᱛᱤᱭᱟᱜ ᱩᱫᱽᱫᱳᱜᱽ ᱛᱮ ᱦᱩᱭᱩᱜ ᱠᱟᱱᱟ᱾ ᱪᱮᱫᱟᱜ ᱯᱮ ᱱᱚᱣᱟ ᱥᱟᱸᱫᱮᱥ ᱫᱚᱦᱚ ᱟᱠᱟᱫᱟ? ᱛᱮᱦᱮᱧᱟᱜ ᱫᱤᱱ ᱨᱮ ᱥᱮᱸᱫᱽᱨᱟ ᱪᱮᱫ ᱞᱮᱠᱟ ᱞᱟᱹᱠᱛᱤ, ᱛᱤᱱᱟᱹᱜ ᱜᱟᱱ ᱞᱟᱹᱠᱛᱤ ᱢᱮᱱᱟᱜ ᱛᱟᱵᱚᱱᱟ ᱥᱮ ᱛᱤᱱᱟᱹᱜ ᱵᱟᱝ ᱞᱟᱹᱠᱛᱤᱭᱟ, ᱱᱚᱣᱟ ᱱᱤᱭᱮ ᱜᱟᱞᱚᱪ ᱥᱟᱶ ᱥᱟᱶᱛᱮ ᱱᱚᱜᱼᱚᱭ ᱵᱤᱨ ᱨᱮᱱᱟᱜ ᱨᱚᱠᱠᱷᱟ ᱛᱤᱱᱟᱹᱜ ᱫᱚᱨᱠᱟᱨ ᱛᱟᱵᱚᱱᱟ ᱟᱵᱚᱣᱟᱜ, ᱵᱤᱨ ᱠᱷᱚᱱ ᱱᱚᱣᱟ ᱠᱚ ᱩᱪᱪᱷᱮᱫᱚᱜ ᱵᱚᱱᱟ, ᱱᱚᱣᱟ ᱠᱚ ᱪᱤᱠᱟᱹᱛᱮ ᱵᱚᱱ ᱟᱭᱤᱱ ᱥᱚᱢᱵᱚᱱᱫᱷᱮ ᱟᱵᱚᱣᱟᱜ ᱛᱤᱱᱟᱹᱜ ᱫᱷᱟᱨᱚᱱᱟ ᱜᱮᱭᱟᱱ ᱵᱟᱹᱱᱩᱜ ᱛᱟᱵᱚᱱᱟ, ᱚᱱᱟ ᱠᱚ ᱱᱤᱭᱮ ᱜᱟᱞᱢᱟᱨᱟᱣ, ᱦᱚᱲ ᱥᱚᱪᱮᱛᱚᱱᱚᱛᱟ, ᱵᱚᱱ ᱟᱭᱤᱱ ᱱᱤᱭᱮ ᱥᱚᱪᱮᱛᱚᱱᱚᱛᱟ, ᱥᱮᱸᱫᱽᱨᱟ ᱱᱤᱭᱮ ᱥᱚᱪᱮᱛᱚᱱᱚᱛᱟ, ᱱᱤᱭᱟᱹ ᱠᱚ ᱞᱟᱹᱜᱤᱫ ᱜᱮ ᱢᱩᱞᱚᱛᱚ ᱱᱚᱣᱟ ᱯᱨᱳᱜᱨᱟᱢ ᱫᱚ ᱠᱚᱨᱟᱣ ᱦᱩᱭᱩᱜ ᱠᱟᱱᱟ᱾ ᱢᱩᱞ ᱩᱫᱽᱫᱮᱥᱥᱚ ᱛᱟᱯᱮ ᱛᱟᱦᱚᱞᱮ ᱟᱵᱚᱨᱮᱱ ᱦᱚᱲ ᱦᱚᱯᱚᱱ ᱠᱚ ᱪᱤᱨᱜᱟᱹᱞ ᱵᱟᱠᱷᱨᱟ ᱛᱮ? ᱦᱮᱸ, ᱪᱤᱨᱜᱟᱹᱞ ᱵᱟᱠᱷᱨᱟ ᱛᱮ᱾ ᱵᱚᱱᱚ ᱟᱭᱤᱱ ᱵᱮᱯᱟᱨ ᱛᱮ, ᱯᱷᱚᱨᱮᱥᱴ ᱮᱠᱴ ᱥᱚᱢᱵᱚᱱᱫᱷᱮ ᱵᱟᱠᱚ ᱵᱟᱲᱟᱭᱟ᱾ ᱱᱚᱣᱟ ᱠᱚ ᱪᱤᱨᱜᱟᱹᱞ? ᱦᱮᱸ, ᱪᱤᱨᱜᱟᱹᱞ ᱠᱚ ᱞᱟᱹᱜᱤᱫ ᱛᱮ᱾ ᱱᱚᱰᱮ ᱱᱩᱠᱩ ᱡᱟᱦᱟᱸ, ᱱᱩᱠᱩ ᱥᱟᱨᱡᱚᱢ ᱵᱤᱨ, ᱥᱩᱵᱷᱟᱥ ᱯᱚᱞᱞᱤ ᱥᱮᱸᱫᱽᱨᱟ ᱥᱟᱸᱫᱮᱥ ᱠᱚ ᱤᱭᱟᱹᱛᱮ ᱥᱮᱸᱫᱽᱨᱟ ᱤᱫᱤ ᱠᱟᱛᱮ ᱡᱟᱦᱟᱸ ᱛᱮᱦᱮᱧᱟᱜ ᱫᱤᱥ ᱦᱩᱫᱤᱥ ᱞᱮᱠᱟᱛᱮ ᱱᱚᱰᱮ ᱠᱚ, ᱱᱚᱣᱟ ᱥᱮᱸᱫᱽᱨᱟ ᱡᱟᱦᱟᱸ ᱡᱟᱛᱮ ᱟᱞᱚ ᱦᱩᱭᱩᱜ ᱢᱟ, ᱱᱚᱝᱠᱟᱱᱟᱜ ᱜᱮ ᱱᱩᱠᱩ ᱴᱷᱮᱱ ᱱᱚᱣᱟ ᱟᱹᱞᱤᱧᱟᱜ ᱱᱮᱦᱚᱨ ᱛᱟᱦᱮᱱ ᱠᱟᱱᱟ, ᱡᱤᱵᱽᱼᱡᱤᱭᱟᱹᱞᱤ ᱡᱟᱛᱮ ᱟᱞᱚ ᱠᱚ ᱜᱚᱡ ᱠᱚᱢᱟ, ᱠᱟᱨᱚᱱ ᱱᱩᱠᱩ ᱵᱟᱧᱪᱟᱣ ᱫᱚᱦᱚ ᱞᱟᱹᱠᱛᱤ ᱠᱟᱱᱟ, ᱵᱤᱨ ᱵᱩᱨᱩ ᱫᱚᱦᱚᱭ ᱞᱟᱹᱠᱛᱤ ᱠᱟᱱᱟ᱾ ᱟᱨ ᱱᱩᱠᱩ ᱟᱜᱟᱢᱤ ᱫᱤᱱ ᱨᱮ ᱡᱟᱛᱮ ᱥᱮᱸᱫᱽᱨᱟ ᱟᱞᱚ ᱦᱩᱭᱩᱜ ᱢᱟ, ᱱᱚᱣᱟ ᱜᱮ ᱫᱤᱥ ᱦᱩᱫᱤᱥ ᱠᱚ ᱩᱫᱩᱜ ᱞᱟᱹᱜᱤᱫ ᱛᱮ ᱟᱞᱮ ᱴᱷᱮᱱ ᱠᱚ ᱵᱟᱲᱟᱭ ᱦᱚᱪᱚ ᱞᱟᱜᱼᱟ ᱡᱮ ᱱᱚᱝᱠᱟᱱᱟᱜ ᱢᱤᱫᱴᱮᱱ ᱢᱟᱹᱱᱢᱤ ᱠᱚᱴᱷᱮᱱ ᱫᱤᱥ ᱦᱩᱫᱤᱥ ᱡᱟᱛᱮ ᱩᱪᱷᱟᱹᱱ ᱫᱟᱲᱮᱭᱟᱜ ᱢᱟᱵᱚᱱ, ᱱᱚᱣᱟ ᱜᱮ ᱱᱩᱠᱩ ᱠᱚᱴᱷᱮᱱ ᱟᱞᱮᱭᱟᱜ ᱜᱚᱲᱚ ᱛᱟᱦᱮᱱᱟ, ᱡᱟᱛᱮ ᱟᱜᱟᱢᱤ ᱫᱤᱱ ᱨᱮ ᱥᱮᱸᱫᱽᱨᱟ ᱠᱚᱫᱚ ᱵᱟᱹᱭ ᱵᱟᱹᱭ ᱛᱮ ᱟᱵᱚ ᱯᱨᱚᱛᱤᱠᱤ ᱥᱮᱸᱫᱽᱨᱟ ᱦᱩᱭᱩᱜᱼᱟ, ᱢᱮᱱᱠᱷᱟᱱ ᱡᱤᱵᱽᱼᱡᱤᱭᱟᱹᱞᱤ ᱥᱮᱸᱫᱽᱨᱟ ᱫᱚ ᱡᱮᱱᱚ ᱟᱞᱚ ᱦᱩᱭᱩᱜ ᱢᱟ᱾ ᱟᱨ ᱧᱮᱞ ᱠᱮᱫᱟ ᱵᱚ ᱛᱮᱦᱮᱧ ᱵᱟᱸᱡᱷᱤ ᱩᱜᱟᱹᱞ ᱥᱟᱛᱟᱲ ᱵᱤᱨ ᱨᱮᱱᱟᱜ ᱥᱮᱸᱫᱽᱨᱟ᱾ ᱚᱱᱟ ᱵᱟᱸᱡᱷᱤ ᱩᱜᱟᱹᱞ ᱥᱟᱛᱟᱲ ᱵᱤᱨ ᱛᱮᱦᱮᱧ ᱥᱩᱵᱷᱟᱥ ᱯᱚᱞᱞᱤ ᱨᱮᱱ ᱥᱟᱱᱟᱢ ᱦᱚᱲᱟᱜ ᱥᱮᱸᱫᱽᱨᱟ ᱡᱟᱦᱟᱸᱭ ᱠᱚ ᱦᱮᱡ ᱟᱠᱟᱱᱟ, ᱩᱱᱠᱩᱣᱟᱜ ᱥᱟᱠᱣᱟ ᱛᱮ ᱥᱟᱱᱟᱢ ᱵᱤᱨ ᱜᱮ ᱟᱸᱫᱳᱲ ᱞᱮᱱᱟ᱾ ᱢᱟ ᱮᱱᱠᱷᱟᱱ ᱡᱷᱟᱲᱜᱨᱟᱢ ᱠᱷᱚᱱ ᱫᱤᱞᱤᱯ ᱢᱟᱱᱰᱤ ᱥᱟᱶ ᱤᱧ ᱜᱮ ᱩᱯᱮᱱ ᱦᱮᱢᱵᱨᱚᱢ, ᱴᱨᱟᱭᱤᱵᱽ ᱴᱤᱵᱷᱤ᱾ ᱯᱩᱨᱩᱞᱤᱭᱟᱹ ᱦᱚᱱᱚᱛ ᱦᱟᱛᱠᱩᱱᱫᱚᱨ ᱦᱩᱲᱟ ᱴᱚᱴᱷᱟ ᱨᱮ ᱦᱟᱸᱥᱫᱟ ᱵᱟᱠᱷᱳᱞ ᱨᱮᱱ ᱦᱚᱲ ᱢᱮᱱᱟᱜ ᱟᱠᱟᱫ ᱠᱚᱣᱟ᱾ ᱚᱱᱟ ᱟᱛᱳ ᱨᱮᱱ ᱦᱚᱲ ᱫᱚ 12 ᱥᱮᱨᱢᱟ ᱵᱟᱫ ᱵᱟᱫ ᱨᱮ ᱡᱚᱢᱥᱤᱢ ᱵᱚᱸᱜᱟ ᱵᱩᱨᱩ ᱠᱚ ᱠᱟᱹᱢᱤ ᱦᱚᱨᱟ ᱠᱚ ᱪᱟᱞᱟᱣ ᱮᱫᱟ᱾ ᱱᱮᱥ ᱦᱚᱸ ᱩᱱᱠᱩ ᱦᱚᱲ ᱫᱚ ᱯᱷᱟᱹᱜᱩᱱ ᱪᱟᱸᱫᱳ ᱠᱩᱱᱟᱹᱢᱤ ᱨᱮ ᱡᱚᱢᱥᱤᱢ ᱵᱚᱸᱜᱟ ᱵᱩᱨᱩ ᱠᱟᱹᱢᱤ ᱦᱚᱨᱟ ᱠᱚ ᱠᱚᱨᱟᱣ ᱠᱮᱫᱟ᱾ ᱚᱱᱟ ᱵᱚᱸᱜᱟ ᱵᱩᱨᱩ ᱴᱷᱟᱶ ᱨᱮ ᱡᱟᱦᱟᱸ ᱛᱤᱱᱟᱹᱜ ᱦᱚᱲ ᱠᱚ ᱥᱮᱴᱮᱨ ᱞᱮᱱᱟ, ᱡᱷᱚᱛᱚ ᱦᱚᱲ ᱜᱮ ᱥᱳᱲᱮ ᱫᱟᱠᱟ ᱠᱚ ᱡᱚᱢ ᱦᱚᱪᱚ ᱠᱮᱫ ᱠᱚᱣᱟ᱾ ᱛᱮᱦᱮᱧ 12 ᱵᱚᱪᱷᱚᱨ ᱚᱱᱛᱚᱨ ᱚᱱᱛᱚᱨ ᱟᱞᱮ ᱱᱚᱣᱟ ᱡᱚᱢᱥᱤᱢ ᱵᱚᱸᱜᱟ ᱵᱩᱨᱩ ᱤᱫᱤ ᱠᱟᱛᱮᱫ ᱟᱞᱮ ᱦᱟᱹᱛᱤᱠᱩᱸᱫᱟᱹ ᱨᱮ ᱡᱟᱦᱟᱸ ᱫᱤᱥᱩᱣᱟᱹ ᱫᱤᱥᱚᱢ ᱯᱮᱲᱟ ᱠᱚ, ᱟᱞᱮ ᱯᱮᱲᱟ ᱪᱮᱛᱟᱱ ᱯᱮᱲᱟ ᱞᱮ ᱰᱚᱰᱮ ᱠᱚᱣᱟ, ᱱᱟᱭᱛᱮ ᱱᱟᱯᱟᱭ ᱛᱮᱞᱮ ᱡᱚᱢ ᱧᱩ ᱦᱚᱪᱚ ᱠᱚᱣᱟ, ᱱᱟᱭᱛᱮ ᱱᱟᱯᱟᱭ ᱛᱮ ᱟᱞᱮᱭᱟᱜ ᱩᱱᱠᱩ ᱟᱞᱮ ᱦᱚᱸ ᱵᱚᱸᱜᱟ ᱵᱷᱳᱜᱽ ᱞᱮ ᱡᱚᱢ ᱦᱚᱪᱚ ᱠᱚᱣᱟ᱾ ᱮᱵᱚᱝ ᱥᱟᱶ ᱥᱟᱶᱛᱮ ᱟᱞᱮ ᱦᱚᱸ ᱟᱹᱰᱤ ᱨᱟᱹᱥᱠᱟᱹ ᱥᱟᱞᱟᱜ ᱜᱮ ᱟᱞᱮᱭᱟᱜ ᱡᱤᱣᱤ ᱡᱟᱹᱛᱤ ᱯᱮᱲᱟ ᱯᱟᱹᱨᱵᱷᱟᱹᱣᱟᱜ ᱛᱮᱦᱮᱧ ᱫᱷᱟᱹᱵᱤᱡ ᱛᱮ ᱠᱳᱱᱳ ᱨᱟᱥᱛᱟ ᱜᱷᱟᱴ ᱨᱮ ᱠᱳᱱᱳ ᱩᱠᱩᱞ ᱵᱟᱝ ᱦᱩᱭ ᱟᱠᱟᱱ ᱛᱟᱠᱚᱣᱟ᱾ ᱛᱚ ᱟᱞᱮ ᱱᱚᱣᱟ ᱦᱟᱹᱛᱤᱠᱩᱸᱫᱟᱹ ᱨᱮ ᱡᱟᱦᱟᱸ ᱟᱵᱚᱣᱟᱜ ᱥᱟᱱᱛᱟᱲᱟᱜ ᱥᱮᱨᱣᱟ, ᱡᱚᱢᱥᱤᱢ ᱵᱚᱸᱜᱟ, ᱫᱷᱤᱨᱤ ᱵᱚᱸᱜᱟ, ᱫᱟᱨᱮ ᱵᱚᱸᱜᱟ, ᱵᱩᱱᱩᱢ ᱰᱩᱢᱴᱷᱩ ᱨᱮ ᱵᱚᱸᱜᱟ, ᱱᱩᱠᱩ ᱵᱚᱸᱜᱟ ᱫᱚ ᱥᱟᱹᱨᱤᱜᱮ ᱟᱹᱰᱤ ᱥᱚᱛᱭᱟ ᱵᱚᱸᱜᱟ ᱠᱟᱱᱟ ᱠᱚ᱾ ᱱᱚᱝᱠᱟ ᱜᱮ ᱡᱩᱫᱤ ᱫᱤᱥᱚᱢ ᱨᱮᱱ ᱢᱟᱱᱚᱵ ᱠᱚ, ᱟᱵᱚ ᱥᱟᱱᱛᱟᱲ ᱵᱤᱨ ᱜᱟᱡᱟᱲ ᱨᱮᱱ ᱢᱟᱱᱣᱟ ᱛᱮᱦᱮᱧ ᱡᱩᱫᱤ ᱱᱚᱝᱠᱟ ᱜᱮ ᱱᱩᱠᱩ ᱵᱚᱱ ᱫᱤᱥᱟᱹ ᱫᱟᱨᱟᱢ ᱠᱚᱣᱟ, ᱛᱟᱭᱞᱮ ᱥᱚᱴᱷᱤᱠ ᱡᱟᱭᱜᱟ ᱨᱮ ᱟᱵᱚ ᱦᱚᱸᱠᱚ ᱫᱤᱥᱟᱹ ᱫᱟᱨᱟᱢ ᱵᱚᱱᱟ᱾ ᱢᱩᱨᱢᱩ ᱠᱚᱣᱟᱜ ᱠᱟᱛᱷᱟ ᱡᱟᱦᱟᱸ ᱠᱚ ᱟᱞᱮ ᱫᱤᱥᱩᱣᱟᱹ ᱦᱚᱲ ᱴᱷᱮᱡ ᱞᱮ ᱯᱨᱚᱪᱟᱨ ᱮᱫᱟ, ᱚᱱᱠᱟ ᱜᱮ ᱥᱟᱱᱟᱢ ᱦᱚᱲ ᱠᱟᱹᱴᱤᱡ ᱞᱟᱹᱴᱩ ᱵᱚᱸᱜᱟ ᱵᱩᱨᱩ ᱡᱚᱛᱚ ᱜᱮ, ᱡᱚᱛᱚᱣᱟᱜ ᱜᱮ ᱫᱟᱲᱮ ᱢᱮᱱᱟᱜ ᱛᱟᱠᱚᱣᱟ᱾ ᱱᱚᱣᱟ ᱫᱟᱲᱮ ᱫᱚ ᱯᱟᱞᱮᱱ ᱥᱟᱱᱟᱢ ᱦᱚᱲ ᱜᱮ ᱟᱵᱚ ᱵᱚᱱ ᱟᱥᱚᱜᱼᱟ᱾ ᱡᱤᱣᱤ ᱡᱟᱹᱛᱤ, ᱦᱚᱲᱢᱚ ᱦᱟᱨᱛᱟ, ᱜᱤᱫᱟᱹᱨ ᱯᱤᱫᱟᱹᱨ, ᱰᱟᱹᱝᱨᱤ ᱠᱟᱲᱟ, ᱢᱤᱦᱩ ᱢᱮᱨᱚᱢ ᱥᱟᱱᱟᱢᱟᱜ ᱜᱮ ᱡᱮᱢᱚᱱ ᱥᱩᱡ ᱫᱟᱜ ᱰᱟᱹᱰᱤ ᱫᱟᱜ ᱞᱮᱠᱟ ᱱᱟᱭ ᱱᱟᱯᱟᱭ ᱛᱮ ᱛᱟᱦᱮᱱ ᱢᱟ᱾ ᱢᱟ ᱮᱱᱠᱷᱟᱱ ᱟᱞᱮ ᱛᱤᱦᱤᱧ ᱟᱹᱰᱤ ᱟᱹᱰᱤ ᱦᱚᱲᱟᱜ ᱢᱚᱱ ᱞᱮ ᱡᱚᱭᱮᱫ ᱛᱟᱠᱚᱣᱟ᱾ ᱱᱚᱣᱟ ᱡᱟᱭᱜᱟ ᱨᱮ ᱛᱤᱦᱤᱧ ᱦᱟᱡᱟᱨ ᱦᱟᱡᱟᱨ ᱦᱚᱲ ᱠᱚ ᱵᱷᱚᱡᱽ ᱠᱚ ᱡᱚᱢ ᱮᱫᱟ, ᱵᱚᱸᱜᱟ ᱢᱟᱰᱮᱨ ᱨᱮᱠᱚ ᱥᱮᱴᱮᱨ ᱟᱠᱟᱣᱟᱫ ᱞᱮᱭᱟ᱾ ᱱᱚᱰᱮ ᱟᱞᱮ ᱯᱨᱟᱛᱷᱚᱢᱤᱠ ᱪᱤᱠᱤᱛᱥᱟ ᱨᱮᱱᱟᱜ ᱵᱮᱵᱚᱥᱛᱷᱟ ᱦᱚᱸᱞᱮ ᱫᱚᱦᱚ ᱟᱠᱟᱫᱟ᱾ ᱱᱚᱰᱮ ᱰᱟᱠᱛᱟᱨ ᱵᱟᱹᱵᱩ ᱠᱚ, ᱱᱚᱰᱮ ᱯᱮ-ᱯᱮ ᱜᱚᱴᱟᱝ ᱰᱟᱠᱛᱟᱨ ᱵᱟᱹᱵᱩ ᱞᱮ ᱫᱩᱲᱩᱵ ᱟᱠᱟᱫ ᱠᱚᱣᱟ᱾ ᱱᱩᱠᱩ ᱰᱟᱠᱛᱟᱨ ᱵᱟᱹᱵᱩ ᱚᱠᱚᱭ ᱜᱤᱫᱟᱹᱨᱟᱜ, ᱚᱠᱚᱭ ᱞᱟᱹᱴᱩ ᱦᱚᱲᱟᱜ ᱞᱟᱡ ᱦᱟᱹᱥᱩ, ᱵᱚᱦᱚᱜ ᱦᱟᱹᱥᱩ, ᱱᱚᱣᱟ ᱞᱟᱹᱜᱤᱫ ᱦᱚᱸ ᱟᱞᱮ ᱥᱟᱦᱟᱡᱽᱡᱚ ᱞᱮ ᱮᱢ ᱮᱫᱟ᱾ ᱟᱹᱰᱤ ᱟᱹᱰᱤ ᱯᱤᱲᱦᱤ ᱠᱷᱚᱱ ᱦᱩᱭᱩᱜ ᱠᱟᱱᱟ᱾ ᱱᱚᱣᱟ ᱯᱤᱲᱦᱤ ᱫᱚ ᱟᱞᱮ ᱦᱚᱸ ᱛᱤᱦᱤᱧ ᱫᱟᱫᱟ ᱦᱟᱲᱟᱢ ᱛᱟᱠᱚ ᱵᱟᱹᱱᱩᱜ ᱠᱚᱣᱟ, ᱵᱟᱵᱟ ᱛᱟᱠᱚ ᱵᱟᱹᱱᱩᱜ ᱠᱚᱣᱟ, ᱫᱟᱫᱟ ᱦᱟᱲᱟᱢ ᱨᱮᱱ ᱫᱟᱫᱟ ᱦᱟᱲᱟᱢ ᱛᱟᱠᱚ ᱵᱟᱹᱱᱩᱜ ᱠᱚᱣᱟ, ᱠᱤᱱᱛᱩ ᱪᱟᱞᱟᱣ ᱟᱹᱜᱩ ᱟᱠᱟᱫᱟᱞᱮ᱾ ᱠᱤᱪᱷᱩ ᱠᱩᱲᱪᱤᱱᱟᱢᱟ ᱢᱮᱱᱟᱜ ᱛᱟᱞᱮᱭᱟ, ᱠᱟᱜᱚᱡᱽ ᱯᱚᱛᱨᱚ ᱢᱮᱱᱟᱜ ᱛᱟᱞᱮᱭᱟ᱾ ᱱᱚᱣᱟ ᱧᱮᱞ ᱠᱟᱛᱮ ᱜᱮ ᱟᱞᱮ ᱫᱚ ᱟᱹᱰᱤ ᱥᱩᱠ ᱥᱟᱱᱛᱤ ᱨᱮ ᱱᱤᱛ ᱢᱮᱱᱟᱜ ᱞᱮᱭᱟ᱾ ᱱᱚᱣᱟ ᱫᱚ ᱟᱪᱠᱟ ᱡᱚᱢᱥᱤᱢ ᱵᱚᱸᱜᱟ ᱫᱚᱭ ᱵᱟᱝ ᱠᱟᱱ ᱛᱟᱞᱮᱭᱟ᱾ ᱱᱚᱣᱟ ᱫᱚ ᱟᱹᱰᱤ ᱥᱟᱹᱨᱤᱜᱮ ᱟᱞᱮ ᱱᱚᱣᱟ ᱢᱩᱨᱢᱩ ᱵᱟᱠᱷᱳᱞ, ᱟᱞᱮ ᱫᱚ ᱥᱮᱭ ᱪᱷᱟᱯᱟᱨ ᱢᱩᱨᱢᱩ ᱠᱟᱱᱟᱞᱮ᱾ ᱛᱚ ᱱᱩᱠᱩ ᱢᱩᱨᱢᱩ ᱵᱟᱠᱷᱳᱞ ᱨᱮ ᱡᱟᱦᱟᱸ ᱥᱟᱹᱦᱤ ᱡᱩᱦᱤ ᱟᱠᱟᱫᱟ ᱠᱚ, ᱠᱟᱹᱴᱤᱡ ᱠᱚᱛᱮ, ᱦᱟᱲᱟᱢ ᱠᱚᱛᱮ, ᱵᱟᱹᱵᱩ ᱛᱟᱠᱚ ᱛᱮ, ᱢᱟᱹᱭ ᱛᱟᱠᱚ ᱛᱮ, ᱜᱚᱜᱚ ᱛᱟᱠᱚ ᱛᱮ, ᱥᱟᱱᱟᱢ ᱫᱤᱥᱩᱣᱟᱹ ᱦᱚᱲ 12 ᱵᱚᱪᱷᱚᱨ ᱚᱱᱛᱚᱨ ᱚᱱᱛᱚᱨ ᱟᱞᱮ ᱞᱮ ᱦᱚᱦᱚ ᱥᱩᱨ ᱠᱟᱛᱮ, ᱱᱟᱯᱟᱭ ᱛᱮ ᱵᱮᱵᱚᱥᱛᱟ ᱠᱟᱛᱮ, ᱡᱚᱢ ᱧᱩ ᱠᱟᱛᱮ ᱞᱮ ᱵᱤᱫᱟᱹ ᱠᱟᱠᱚ ᱠᱟᱱᱟ᱾ ᱤᱥᱴ ᱥᱤᱝᱵᱷᱩᱢ ᱦᱚᱱᱚᱛ ᱢᱩᱥᱟᱵᱚᱱᱤ ᱵᱞᱚᱠ ᱨᱮᱭᱟᱜ ᱵᱮᱱᱟᱰᱳᱞ ᱨᱮ ᱦᱳ ᱥᱚᱢᱟᱡᱽ ᱨᱮᱱᱟᱜ ᱢᱟᱹᱡᱷᱤ ᱢᱤᱞᱚᱱ ᱢᱮᱞᱟ ᱥᱚᱢᱟᱨᱳᱦ ᱦᱩᱭᱮᱱᱟ᱾ ᱦᱳ ᱥᱚᱢᱟᱡᱽ ᱨᱮᱱ ᱦᱚᱲ ᱫᱚ ᱟᱹᱰᱤ ᱥᱮᱫᱟᱭ ᱡᱩᱜᱽ ᱨᱮᱱ ᱠᱟᱱᱟ ᱠᱚ, ᱢᱮᱱᱠᱷᱟᱱ ᱩᱱᱠᱩᱣᱟᱜ ᱨᱚᱲ, ᱮᱱᱮᱡ, ᱥᱮᱨᱮᱧ ᱵᱟᱹᱭ ᱵᱟᱹᱭ ᱛᱮ ᱫᱷᱟᱹᱨᱛᱤ ᱠᱷᱚᱱ ᱟᱫᱚᱜ ᱠᱟᱱᱟ᱾ ᱚᱱᱟ ᱠᱚ ᱡᱟᱛᱮ ᱟᱞᱚ ᱟᱫᱚᱜ ᱢᱟ, ᱚᱱᱟ ᱞᱟᱹᱜᱤᱫ ᱥᱚᱢᱟᱨᱳᱦ ᱠᱚ ᱠᱚᱨᱟᱣ ᱠᱮᱫᱟ᱾ ᱚᱱᱟ ᱯᱨᱳᱜᱨᱟᱢ ᱨᱮ ᱦᱳ ᱥᱚᱢᱟᱡᱽ ᱨᱮᱭᱟᱜ ᱥᱟᱱᱟᱢ ᱞᱮᱠᱟᱱᱟᱜ ᱠᱟᱛᱷᱟ ᱠᱚ ᱥᱟᱵ ᱨᱟᱠᱟᱵ ᱟᱠᱟᱫᱟ᱾ ᱡᱷᱚᱛᱚ ᱞᱮᱠᱟᱱᱟᱜ ᱮᱱᱮᱡ ᱥᱮᱨᱮᱧ ᱠᱚ ᱥᱟᱵ ᱨᱟᱠᱟᱵ ᱟᱠᱟᱫᱟ᱾ ᱚᱱᱟ ᱥᱟᱶᱛᱮ ᱡᱷᱚᱛᱚ ᱞᱮᱠᱟᱱᱟᱜ ᱨᱩ ᱨᱟᱦᱟ ᱠᱚ ᱥᱟᱵ ᱨᱟᱠᱟᱵ ᱟᱠᱟᱫᱟ᱾ ᱚᱱᱟ ᱯᱨᱳᱜᱨᱟᱢ ᱴᱷᱟᱶ ᱨᱮ ᱦᱩᱰᱤᱧ ᱜᱤᱫᱽᱨᱟᱹ ᱠᱷᱚᱱ ᱮᱛᱚᱦᱚᱵ ᱠᱟᱛᱮ ᱦᱟᱲᱟᱢ ᱵᱩᱰᱷᱤ ᱦᱚᱲ ᱥᱟᱱᱟᱢ ᱜᱮ ᱥᱮᱞᱮᱫ ᱠᱚ ᱛᱟᱦᱮᱸ ᱠᱟᱱᱟ᱾ ᱟᱹᱫᱤᱵᱟᱹᱥᱤ ᱦᱳ ᱥᱚᱢᱟᱡᱽ ᱭᱩᱵᱟ ᱢᱟᱦᱟᱥᱚᱵᱷᱟ ᱨᱮᱭᱟᱜ ᱵᱮᱱᱟᱨ ᱛᱟᱞᱮ ᱛᱮᱦᱮᱧ ᱢᱟᱜᱷ ᱢᱤᱞᱚᱱ ᱥᱚᱢᱟᱨᱳᱦ ᱨᱮᱭᱟᱜ ᱵᱮᱱᱟᱥᱳᱞ ᱯᱷᱩᱴᱵᱚᱞ ᱢᱚᱭᱫᱟᱱ ᱨᱮ ᱟᱭᱳᱡᱚᱱ ᱟᱠᱟᱱᱟ᱾ ᱚᱸᱰᱮ ᱱᱮᱱ ᱟᱭᱳᱡᱚᱱ ᱨᱮ ᱟᱵᱚ ᱦᱳ ᱦᱩᱫᱟᱹ ᱨᱮᱭᱟᱜ ᱡᱚ ᱟᱵᱚᱣᱟᱜ ᱥᱟᱝᱥᱠᱨᱤᱛᱤᱠ ᱪᱮᱫ ᱞᱮᱠᱟ ᱦᱚᱸ ᱵᱟᱱᱟ, ᱤᱱᱟᱹ ᱨᱮᱭᱟᱜ ᱯᱚᱨᱤᱪᱚᱭ ᱵᱚ ᱮᱢᱮᱭᱟ ᱱᱤᱛᱟᱜ ᱛᱮ᱾ ᱚᱸᱰᱮ ᱛᱤᱥᱤᱝ ᱟᱵᱚᱣᱟᱜ ᱢᱩᱛᱠᱩᱞ ᱠᱩᱯᱩᱞ ᱞᱮᱠᱟᱛᱮ ᱵᱟᱵᱩᱞᱟᱞ ᱥᱚᱨᱮᱱ ᱛᱟᱹᱠᱤᱱ ᱚᱸᱰᱮ ᱦᱚᱸ ᱮᱱ ᱦᱤᱞᱳᱜ ᱛᱮ ᱥᱚᱢᱢᱟᱱᱤᱛ ᱟᱛᱤᱛᱷᱤ ᱞᱮᱠᱟᱛᱮ ᱱᱟ ᱵᱷᱟᱨᱚᱛ ᱥᱚᱨᱠᱟᱨ ᱫᱣᱟᱨᱟ ᱡᱚ ᱥᱚᱢᱢᱟᱱᱤᱛ ᱠᱤᱱ ᱱᱟᱢᱮ ᱞᱟᱹᱜᱤᱫ ᱯᱚᱫᱚᱢ ᱥᱨᱤ ᱯᱩᱨᱚᱥᱠᱟᱨ ᱛᱮ ᱥᱨᱤ ᱡᱟᱱᱩᱢ ᱥᱤᱝ, ᱰᱚᱠᱴᱚᱨ ᱡᱟᱱᱩᱢ ᱥᱤᱝ ᱥᱚᱭ ᱛᱟᱹᱠᱤᱱ ᱟᱹᱠᱤᱱ ᱦᱚᱸ ᱱᱮᱱᱛᱟ ᱟᱹᱠᱤᱱ ᱱᱮᱱᱨᱮ ᱢᱟᱱᱠᱤ ᱢᱩᱱᱰᱟᱹ ᱠᱚ ᱥᱚᱢᱢᱟᱱᱤᱛ ᱞᱟᱹᱜᱤᱫ᱾ ᱱᱮᱱ ᱥᱚᱢᱢᱟᱱᱤᱛ ᱠᱟᱨᱡᱚᱠᱨᱚᱢ ᱨᱮ ᱱᱮᱱ ᱵᱮᱱᱟᱥᱳᱞ ᱟᱛᱳ ᱨᱮᱱ ᱢᱟᱹᱭ ᱫᱟᱹᱭ ᱛᱮᱠᱚ ᱮᱥᱩ ᱠᱩᱨᱩᱢᱩᱴᱩ ᱛᱮ ᱞᱟᱜᱟᱣ ᱟᱠᱟᱱᱟ ᱛᱮ ᱱᱮᱱ ᱠᱟᱨᱡᱚᱠᱨᱚᱢ ᱨᱮ ᱟᱞᱮ ᱞᱮ ᱥᱚᱯᱷᱚᱞ ᱵᱟᱭ ᱛᱮᱭᱟᱜ ᱞᱮ ᱤᱭᱟᱹ ᱠᱟᱱᱟ᱾ ᱟᱹᱞᱤᱧᱟᱜ ᱧᱩᱛᱩᱢ ᱨᱳᱥᱟᱱ ᱯᱚᱨᱫᱤ, ᱟᱹᱫᱤᱵᱟᱹᱥᱤ ᱦᱚ ᱥᱚᱢᱟᱡᱽ ᱢᱟᱦᱟᱥᱚᱵᱷᱟ ᱡᱤᱞᱟ ᱚᱫᱷᱭᱚᱠᱥ, ᱥᱟᱛ ᱨᱮ ᱢᱟᱱᱠᱤ ᱢᱩᱱᱰᱟ ᱥᱟᱝ ᱯᱩᱨᱵᱤ ᱥᱤᱝᱵᱷᱩᱢ ᱡᱤᱞᱟ ᱚᱫᱷᱭᱚᱠᱥ ᱦᱚᱸ ᱢᱮᱱᱟᱜ ᱞᱤᱧᱟ᱾ ᱥᱟᱵᱤᱱ ᱠᱚᱜᱮ ᱡᱚᱦᱟᱨ᱾ ᱟᱞᱮᱭᱟᱜ ᱩᱫᱽᱫᱮᱥᱥᱚ, ᱱᱮᱱ ᱯᱨᱳᱜᱨᱟᱢ ᱨᱮᱭᱟᱜ ᱩᱫᱽᱫᱮᱥᱥᱚ ᱱᱟᱭᱟ ᱯᱤᱲᱦᱤ ᱠᱚ ᱟᱵᱚᱣᱟᱜ ᱠᱟᱞᱪᱟᱨ, ᱥᱚᱵᱷᱭᱚᱛᱟ, ᱥᱚᱝᱥᱠᱨᱤᱛᱤ ᱠᱮ ᱵᱟᱨᱮ ᱨᱮ ᱡᱟᱜᱽᱨᱩᱠ ᱠᱚ ᱛᱮᱭᱟ, ᱟᱵᱚᱣᱟᱜ ᱥᱚᱢᱟᱡᱽ ᱠᱮ ᱯᱨᱚᱛᱤ ᱟᱠᱚᱣᱟᱜ ᱯᱨᱮᱢ ᱡᱟᱜᱟᱭ ᱛᱮᱭᱟ, ᱛᱟᱠᱤ ᱱᱮᱱ ᱡᱚ ᱠᱟᱞᱪᱟᱨ ᱢᱮᱱᱟᱜ ᱛᱟᱵᱚ ᱟᱨ ᱯᱟ ᱥᱟᱥᱮᱱᱮᱫ ᱪᱮ ᱟᱨ ᱟᱜᱞᱮ ᱫᱚᱥᱚᱠ ᱛᱚᱠ ᱟᱵᱚᱣᱟᱜ ᱥᱚᱢᱟᱡᱽ ᱨᱮᱱ ᱠᱚ ᱪᱮ ᱱᱟᱭᱟ ᱯᱤᱲᱦᱤ ᱠᱚ ᱡᱟᱦᱟᱸ ᱛᱤᱱᱟᱹᱜ ᱠᱚ ᱦᱤᱡᱩᱜᱼᱟ, ᱟᱵᱚᱣᱟᱜ ᱠᱟᱞᱪᱟᱨ ᱟᱭᱟᱨ ᱯᱟ ᱡᱚᱝ ᱠᱚ ᱨᱩᱠᱷᱤᱭᱟᱹ ᱪᱟ, ᱥᱟᱛ ᱨᱮ ᱮᱥᱚ ᱯᱩᱨᱟᱹ ᱡᱟᱜᱟ ᱨᱩᱵᱟᱣ ᱠᱟᱱᱟ, ᱵᱚᱸᱜᱟ ᱵᱩᱨᱩ ᱨᱮᱭᱟᱜ ᱡᱟᱜᱟ ᱨᱩᱵᱟᱣ ᱠᱟᱱᱟ, ᱥᱚᱝᱥᱠᱨᱤᱛᱤ ᱨᱮᱭᱟᱜ ᱡᱟᱜᱟ ᱨᱩᱵᱟᱣ ᱠᱟᱱᱟ, ᱥᱤᱠᱪᱷᱟ ᱨᱮᱭᱟᱜ ᱡᱟᱜᱟ ᱨᱩᱵᱟᱣ ᱠᱟᱱᱟ, ᱨᱳᱡᱽᱜᱟᱨ ᱨᱮᱭᱟᱜ ᱡᱟᱜᱟ ᱨᱩᱵᱟᱣ᱾ ᱱᱮᱱ ᱯᱨᱳᱜᱨᱟᱢ ᱠᱮ ᱢᱟᱫᱷᱭᱚᱢ ᱛᱮ ᱡᱟᱦᱟᱸ ᱪᱤᱢᱤᱱ ᱭᱩᱣᱟ ᱭᱩᱵᱚᱠᱛᱤ ᱠᱚ ᱦᱤᱡᱩᱜ ᱛᱟᱦᱮᱱ, ᱥᱟᱛ ᱨᱮ ᱡᱟᱦᱟᱸ ᱪᱤᱢᱤᱱ ᱥᱚᱢᱟᱡᱽ ᱨᱮ ᱡᱚ ᱥᱚᱢᱟᱡᱽ ᱥᱮ ᱦᱟᱴᱠᱮ ᱠᱚ ᱛᱟᱦᱮᱱᱮ, ᱟᱠᱚ ᱢᱟᱱ ᱠᱚ ᱱᱤᱛᱟᱜ ᱨᱮ ᱠᱤᱭᱟᱞᱮ ᱠᱚᱛᱮ ᱥᱚᱢᱢᱟᱱ ᱮᱢᱟ ᱠᱮ ᱠᱚᱛᱮ ᱟᱠᱚᱣᱟᱜ ᱢᱚᱱ ᱨᱮ ᱥᱚᱢᱟᱡᱽ ᱠᱮ ᱯᱨᱚᱛᱤ ᱫᱟᱭᱤᱛᱛᱚ, ᱟᱠᱚᱣᱟᱜ ᱪᱤᱠᱟᱱ ᱡᱤᱢᱢᱮᱫᱟᱨᱤ ᱢᱮᱱᱟᱜᱼᱟ, ᱤᱱᱟᱹ ᱠᱚ ᱟᱞᱮᱭᱟᱜ ᱯᱨᱚᱭᱟᱥ ᱢᱮᱱᱟᱜᱼᱟ ᱥᱮ ᱥᱟᱵᱮᱱ ᱡᱚᱱ ᱡᱚᱱ ᱛᱟᱠ ᱥᱚᱢᱟᱡᱽ ᱨᱮᱭᱟᱜ ᱯᱨᱚᱛᱤ ᱡᱤᱢᱢᱮᱫᱟᱨᱤ ᱡᱚ ᱢᱮᱱᱟᱜ ᱛᱟᱠᱚ, ᱤᱱᱟᱹ ᱠᱚ ᱛᱟᱠᱚ ᱵᱟᱭ ᱦᱚᱪᱚ᱾ ᱟᱨ ᱥᱟᱛ ᱥᱟᱛ ᱨᱮ ᱤᱥᱤᱱ ᱡᱟᱭᱥᱮ ᱟᱹᱞᱤᱧ ᱪᱮ ᱟᱵᱚ ᱵᱮᱱᱟᱥᱚᱞ ᱨᱮᱭᱟᱜ ᱢᱟᱪᱟᱛᱟᱜ ᱨᱮ ᱢᱟᱨᱟᱝ ᱢᱟᱨᱟᱝ ᱦᱚᱲ ᱠᱚ ᱡᱚᱴᱟᱣ ᱠᱟᱱᱟ᱾ ᱥᱟᱛ ᱨᱮ ᱯᱚᱫᱽᱢᱚᱥᱨᱤ ᱯᱩᱨᱚᱥᱠᱟᱨ ᱥᱮ ᱥᱚᱢᱢᱟᱱᱤᱛᱚᱜ ᱞᱟᱹᱜᱤᱫ ᱰᱟᱠᱛᱟᱨ ᱡᱟᱱᱩᱢ ᱥᱤᱝ ᱥᱚᱭ ᱛᱟᱹᱠᱤᱱ ᱡᱚᱴᱟᱣ ᱠᱟᱱᱟ᱾ ᱥᱟᱛ ᱨᱮ ᱠᱮᱱᱫᱨᱤᱭᱚ ᱢᱟᱦᱟᱥᱚᱪᱤᱵᱽ ᱡᱷᱟᱲᱠᱷᱚᱸᱰ ᱢᱩᱠᱛᱤ ᱢᱳᱨᱪᱟ ᱨᱮᱱ ᱵᱟᱵᱩᱞᱟᱞ ᱥᱚᱨᱮᱱ ᱛᱟᱹᱠᱤᱱ ᱡᱚᱴᱟᱣ ᱠᱟᱱᱟ, ᱟᱹᱠᱤᱱ ᱢᱟᱦᱟᱥᱚᱪᱤᱵᱽ ᱠᱟᱱᱟ ᱠᱤᱱ ᱡᱮᱢᱮᱢ ᱨᱮᱱ ᱠᱤᱱ᱾ ᱥᱟᱛ ᱨᱮ ᱱᱮᱛᱟᱨ ᱨᱮ ᱥᱛᱷᱟᱱᱤᱭᱚ ᱥᱣᱚᱥᱟᱥᱚᱱ ᱵᱮᱵᱚᱥᱛᱷᱟ ᱢᱟᱱᱠᱤ ᱢᱩᱱᱰᱟ ᱥᱚᱝᱜᱷ ᱨᱮᱱ ᱢᱮᱢᱵᱟᱨ ᱠᱚ ᱡᱚᱴᱟᱣ ᱠᱟᱱᱟ᱾ ᱡᱟᱦᱟᱸ ᱪᱤᱢᱤᱱ ᱢᱟᱱᱠᱤ ᱢᱩᱱᱰᱟ ᱠᱚ ᱡᱚᱴᱟᱣ ᱠᱟᱱᱟ, ᱥᱟᱛ ᱨᱮ ᱱᱮᱛᱟᱨ ᱟᱹᱠᱤᱱ ᱡᱟᱦᱟᱸ ᱯᱚᱨᱤᱪᱚᱭ ᱠᱤᱱ ᱮᱢ ᱠᱮᱫᱟ ᱡᱮᱞᱟ ᱚᱫᱷᱭᱚᱠᱥ ᱢᱟᱱᱠᱤ ᱢᱩᱱᱰᱟ ᱥᱟᱝᱜᱷ ᱦᱳ ᱢᱟᱦᱟᱥᱚᱵᱷᱟ ᱨᱮᱱ ᱚᱫᱷᱭᱚᱠᱥ ᱠᱤᱱ ᱨᱳᱥᱚᱱ ᱯᱨᱚᱫᱤᱯ ᱠᱤᱱ ᱵᱮᱴᱟ ᱠᱟᱱᱟ᱾ ᱮᱥᱩ ᱮᱥᱩ ᱵᱤᱛᱤᱭᱟᱢ ᱞᱤᱧ ᱮᱢᱮᱫ ᱠᱟᱱᱟ ᱟᱨ ᱡᱟ ᱪᱤᱢᱤᱱ ᱠᱩᱠᱩᱞ ᱠᱚ ᱦᱟᱜᱟ ᱢᱤᱥᱤ ᱠᱚ ᱵᱮᱴᱟᱱ ᱛᱮ ᱱᱤᱛᱟ ᱟᱠᱚ ᱟᱹᱞᱤᱧ ᱦᱚᱸ ᱤᱞᱟ ᱫᱟᱨᱟᱢ ᱮᱥᱩ ᱵᱤᱛᱤᱭᱟᱢ ᱞᱤᱧ ᱢᱮᱛᱟ ᱠᱚᱣᱟ᱾ ᱱᱤᱢᱤᱱ ᱜᱮ ᱠᱟᱡᱤ ᱞᱟᱹᱭ ᱛᱮᱞᱤᱧ ᱡᱚᱦᱟᱨ ᱞᱤᱧ ᱢᱮᱱᱮᱭᱟ, ᱞᱮᱠᱤᱱ ᱥᱟᱛ ᱨᱮ ᱤᱱᱟᱹ ᱦᱚᱸᱞᱤᱧ ᱠᱟᱡᱤᱭᱮ ᱱᱤᱱᱟᱹ ᱫᱚ ᱛᱟᱵᱚ ᱢᱟᱜᱮ ᱯᱚᱨᱚᱵᱽ ᱥᱤᱨᱡᱚᱱ ᱨᱮᱭᱟᱜ ᱯᱚᱨᱚᱵᱽ ᱠᱟᱱᱟ᱾ ᱮᱱᱟᱢ ᱛᱮ ᱥᱟᱵᱮᱱ ᱠᱚ ᱡᱩ ᱪᱮ ᱱᱮᱱ ᱥᱤᱨᱡᱚᱱ ᱨᱮᱭᱟᱜ ᱯᱚᱨᱚᱵᱽ ᱪᱤᱠᱟ ᱞᱮ ᱠᱚ ᱢᱟᱱᱟ ᱛᱤᱧᱮ, ᱤᱱᱟᱹ ᱨᱮᱭᱟᱜ ᱵᱟᱨᱮ ᱨᱮ ᱡᱟᱱᱠᱟᱨᱤ ᱠᱚ ᱤᱫᱤ ᱪᱮ ᱥᱮ ᱱᱮᱱ ᱢᱟᱪᱟ ᱛᱮᱞᱮ ᱡᱟᱜᱟᱨ ᱜᱮᱭᱟ ᱪᱮ ᱱᱮᱱ ᱢᱟᱜᱮ ᱯᱚᱨᱚᱵᱽ ᱪᱤᱠᱟ ᱞᱮ ᱢᱟᱱᱟ ᱛᱤᱧ ᱠᱟᱱᱮ᱾ ᱟᱵᱚ ᱢᱟᱨᱟᱝ ᱢᱟᱨᱟᱝ ᱵᱩᱫᱽᱫᱷᱤᱡᱤᱵᱤ ᱠᱚ ᱡᱩ ᱠᱟᱱᱟ, ᱟᱠᱚ ᱟᱠᱚᱣᱟᱜ ᱡᱟᱜᱟᱨ ᱠᱚ ᱨᱩᱠᱷᱤᱭᱟ ᱠᱚ᱾ ᱟᱭᱢᱟ ᱤᱧ ᱜᱮ ᱟᱹᱞᱤᱧᱟᱜ ᱠᱟᱡᱤ ᱞᱟᱹᱭ ᱛᱮ ᱡᱚᱦᱟᱨ ᱞᱤᱧ ᱢᱮᱱᱟ᱾ ᱨᱟᱹᱥᱠᱟᱹ ᱵᱮᱲᱟ ᱨᱮ ᱧᱮᱞ ᱧᱟᱢᱮᱱᱟ ᱟᱛᱳ ᱨᱮ ᱫᱩᱠ᱾ ᱚᱱᱟ ᱜᱷᱚᱴᱚᱱ ᱫᱚ ᱦᱩᱭ ᱟᱠᱟᱱᱟ ᱟᱥᱟᱢ ᱯᱚᱱᱚᱛ ᱠᱳᱠᱲᱟᱡᱷᱚᱨ ᱦᱚᱱᱚᱛ ᱨᱮᱭᱟᱜ ᱯᱚᱫᱽᱢᱟᱯᱩᱠᱷᱩᱨᱤ ᱥᱟᱱᱛᱟᱲ ᱟᱛᱳ ᱨᱮ᱾ ᱚᱱᱟ ᱟᱛᱳ ᱨᱮᱱ ᱢᱤᱫ ᱠᱚᱲᱟ ᱜᱤᱫᱽᱨᱟᱹ ᱥᱮᱛᱟᱜ 5 ᱴᱟᱲᱟᱝ ᱨᱮ ᱵᱮᱨᱮᱫ ᱠᱟᱛᱮ ᱚᱲᱟᱜ ᱠᱷᱚᱱ ᱥᱟᱦᱟ ᱧᱚᱜ ᱪᱟᱞᱟᱣ ᱠᱟᱛᱮ ᱫᱟᱨᱮ ᱨᱮ ᱯᱟᱹᱥᱤ ᱜᱚᱡ ᱮᱱᱟᱭ᱾ ᱚᱱᱟ ᱜᱷᱚᱴᱚᱱ ᱨᱮᱭᱟᱜ ᱠᱟᱛᱷᱟ ᱵᱟᱲᱟᱭ ᱠᱟᱛᱮ ᱜᱚᱥᱟᱭᱜᱟᱸᱣ ᱛᱷᱟᱱᱟ ᱨᱮᱱ ᱯᱩᱞᱤᱥ ᱚᱸᱰᱮ ᱠᱚ ᱥᱮᱴᱮᱨ ᱞᱮᱱᱟ ᱟᱨ ᱩᱱᱤ ᱜᱤᱫᱽᱨᱟᱹᱣᱟᱜ ᱦᱚᱲᱢᱚ ᱩᱫᱽᱫᱷᱟᱹᱨ ᱠᱟᱛᱮ ᱯᱳᱥᱴᱢᱚᱨᱴᱮᱢ ᱞᱟᱹᱜᱤᱫ ᱠᱳᱠᱲᱟᱡᱷᱚᱨ ᱦᱚᱥᱯᱤᱴᱟᱞ ᱨᱮᱠᱚ ᱵᱷᱮᱡᱟ ᱟᱠᱟᱫᱟ᱾ ᱱᱚᱣᱟ ᱠᱟᱛᱷᱟ ᱦᱚᱸ ᱵᱟᱲᱟᱭᱚᱜ ᱠᱟᱱᱟ, ᱚᱱᱟ ᱟᱛᱳ ᱨᱮᱱ ᱦᱚᱲ ᱫᱚ ᱵᱟᱦᱟ ᱠᱚ ᱵᱚᱸᱜᱟᱜ ᱠᱟᱱ ᱛᱟᱦᱮᱸᱫ ᱟᱨ ᱚᱱᱟ ᱛᱟᱞᱟ ᱨᱮᱜᱮ ᱱᱚᱣᱟ ᱜᱷᱚᱴᱚᱱ ᱦᱩᱭ ᱟᱠᱟᱱᱟ᱾ ᱦᱩᱭᱱᱟ ᱟᱹᱰᱤ ᱛᱮᱫ ᱵᱤᱱ ᱫᱩᱥᱤ, ᱟᱨ ᱪᱮᱫ ᱫᱩᱥᱤ ᱦᱚᱸ ᱵᱟᱝ ᱛᱟᱦᱮᱸ ᱠᱟᱱᱟ, ᱟᱨ ᱚᱲᱟᱜ ᱨᱮᱦᱚᱸ ᱡᱟᱦᱟᱱ ᱞᱟᱹᱲᱦᱟᱹᱭ ᱡᱷᱚᱜᱽᱲᱟ ᱵᱟᱝ ᱛᱟᱦᱮᱸ ᱠᱟᱱᱟ, ᱟᱨ ᱩᱱᱟᱹᱜ ᱢᱚᱡᱽ ᱥᱩᱞᱩᱠ ᱥᱚᱝᱥᱟᱨ, ᱞᱟᱹᱴᱩ ᱥᱚᱝᱥᱟᱨ, ᱟᱨ ᱱᱚᱣᱟ ᱛᱟᱞᱟᱨᱮ ᱱᱚᱝᱠᱟᱱᱟᱜ ᱦᱩᱭᱮᱱ᱾ ᱩᱱᱤ ᱜᱤᱫᱽᱨᱟᱹ ᱦᱚᱸ ᱛᱮᱦᱮᱧ ᱪᱮᱫ ᱵᱟᱝ ᱥᱚᱴ ᱠᱟᱛᱮ ᱦᱩᱫᱤᱥ ᱛᱮ ᱱᱚᱝᱠᱟᱱᱟᱜ ᱯᱟᱹᱥᱤ ᱦᱚᱨᱚᱜ ᱮᱱᱟᱭ᱾ ᱟᱨ ᱚᱲᱟᱜ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱢᱮᱱᱟᱜ ᱠᱚᱛᱟᱭᱟ, ᱟᱡ ᱵᱟᱹᱦᱩ ᱢᱮᱱᱟᱭᱟ᱾ ᱟᱨ ᱛᱮᱦᱮᱧ ᱱᱚᱝᱠᱟᱱᱟᱜ ᱯᱟᱹᱥᱤ ᱦᱚᱨᱚᱜ ᱮᱱᱟ, ᱛᱚᱵᱮ ᱛᱮᱦᱮᱧ ᱫᱚ ᱟᱡ ᱵᱟᱵᱟ ᱦᱚᱸ ᱦᱟᱲᱟᱢ ᱱᱟᱭ, ᱛᱮᱦᱮᱧ ᱪᱟᱞᱟᱜ ᱜᱟᱯᱟ ᱪᱟᱞᱟᱜ ᱚᱵᱚᱥᱛᱷᱟ ᱨᱮ ᱟᱡ ᱜᱮ ᱞᱟᱦᱟᱭᱮᱱ᱾ ᱛᱚ ᱟᱡ ᱵᱟᱵᱟᱣᱟᱜ ᱫᱚ ᱱᱚᱣᱟ ᱱᱟᱪᱟᱨ ᱚᱵᱚᱥᱛᱷᱟ ᱨᱮ ᱟᱡ ᱵᱟᱵᱟ ᱪᱮᱫ ᱮ ᱩᱯᱟᱹᱭᱟ? ᱟᱡ ᱵᱟᱵᱟᱣᱟᱜ ᱦᱚᱸ ᱩᱯᱟᱹᱭᱮ ᱱᱚᱥᱴᱚ ᱤᱫᱤ ᱠᱮᱫᱟᱭ᱾ ᱟᱨ ᱱᱚᱝᱠᱟᱱᱟᱜ ᱠᱟᱹᱢᱤ ᱫᱚ ᱮᱱᱛᱮᱫ ᱴᱷᱤᱠ ᱫᱚ ᱵᱟᱝ ᱦᱩᱭ ᱞᱮᱱᱟ, ᱵᱤᱱᱟᱹ ᱞᱟᱹᱲᱦᱟᱹᱭ ᱵᱤᱱᱟᱹ ᱡᱷᱚᱜᱽᱲᱟ ᱛᱮ᱾ ᱠᱟᱹᱢᱤ ᱫᱚᱭ ᱠᱟᱹᱢᱤ ᱛᱟᱦᱮᱸᱭᱟ, ᱩᱱᱤ ᱫᱚ ᱵᱤᱡᱽᱱᱮᱥ ᱫᱚ ᱴᱷᱤᱠ ᱜᱮ ᱛᱟᱦᱮᱸ ᱠᱟᱱ ᱛᱟᱭᱟ, ᱢᱮᱬᱦᱮᱫ ᱵᱤᱡᱽᱱᱮᱥ, ᱢᱮᱬᱦᱮᱫ ᱫᱚᱠᱟᱱ ᱛᱟᱦᱮᱸ ᱠᱟᱱ ᱛᱟᱭᱟ᱾ ᱵᱟᱵᱟ ᱟᱨ ᱜᱚᱴᱮᱡ ᱠᱚᱲᱟ ᱟᱨ ᱟᱡ ᱵᱟᱵᱟ ᱯᱮ ᱦᱚᱲ ᱛᱮᱠᱚ ᱠᱟᱹᱢᱤ ᱠᱟᱱ ᱛᱟᱦᱮᱸᱭᱟ᱾ ᱛᱚ ᱪᱤᱠᱟᱹᱛᱮ ᱚᱱᱠᱟᱱᱟᱜ ᱜᱷᱚᱴᱚᱱᱟ ᱦᱩᱭᱱᱟ ᱢᱮᱱᱛᱮ ᱯᱮ ᱢᱮᱱ ᱫᱟᱲᱮᱭᱟᱜᱼᱟ? ᱚᱱᱟᱜᱮ ᱚᱠᱚᱭ ᱦᱚᱸ ᱵᱟᱠᱚ, ᱱᱚᱣᱟ ᱚᱠᱚᱭ ᱦᱚᱸ ᱵᱟᱠᱚ ᱦᱩᱫᱤᱥ ᱧᱟᱢ ᱮᱫᱟ ᱡᱮ ᱪᱤᱠᱟᱹᱛᱮᱭ ᱱᱚᱝᱠᱟᱭᱮᱱᱟ ᱢᱮᱱᱛᱮ᱾ ᱩᱱᱤᱭᱟᱜ ᱢᱚᱱ ᱨᱮ ᱟᱨ ᱫᱩᱠ ᱨᱮ ᱪᱮᱫ ᱛᱟᱦᱮᱸ ᱠᱟᱱ ᱛᱟᱭᱟ, ᱟᱡ ᱦᱚᱸ ᱵᱟᱭ ᱞᱟᱹᱭ ᱞᱮᱫᱟ ᱟᱨ ᱚᱠᱚᱭ ᱦᱚᱸ ᱵᱟᱠᱚ ᱧᱟᱢ ᱫᱟᱲᱮᱭᱟᱜ ᱛᱟᱭᱟ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱴᱤᱵᱤ ᱴᱚᱞᱟ ᱥᱟᱱᱛᱟᱲ ᱟᱛᱳ ᱨᱮᱱ ᱦᱚᱲ ᱵᱟᱦᱟ ᱠᱚ ᱵᱚᱸᱜᱟ ᱠᱮᱫᱟ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱚᱱᱟ ᱟᱛᱳ ᱨᱮᱱ ᱥᱟᱱᱛᱟᱲ ᱦᱚᱲ ᱫᱚ ᱢᱟᱲᱟᱝ ᱠᱷᱚᱱ ᱡᱟᱦᱮᱨ ᱜᱟᱲ ᱨᱮ ᱪᱮᱫ ᱞᱮᱠᱟ ᱵᱚᱸᱜᱟ ᱵᱩᱨᱩ ᱠᱚ ᱧᱮᱞ ᱟᱹᱜᱩ ᱟᱠᱟᱫ, ᱴᱷᱤᱠ ᱚᱱᱠᱟ ᱜᱮᱠᱚ ᱵᱚᱸᱜᱟ ᱵᱩᱨᱩ ᱠᱮᱫᱟ᱾ ᱵᱟᱦᱟ ᱧᱩᱛᱩᱢ ᱛᱮᱞᱮ ᱵᱚᱸᱜᱟ ᱵᱩᱨᱩᱭᱮᱱᱟ᱾ ᱛᱚ ᱵᱟᱦᱟ ᱨᱮ ᱵᱤᱨ ᱵᱩᱨᱩ ᱫᱟᱨᱮ ᱱᱟᱹᱲᱤ ᱵᱚᱸᱜᱟ ᱫᱷᱤᱨᱤ ᱵᱚᱸᱜᱟ ᱵᱩᱨᱩ ᱦᱚᱲ ᱠᱟᱱᱟᱞᱮ᱾ ᱛᱚ ᱛᱤᱦᱤᱧ ᱫᱚ ᱵᱟᱦᱟ ᱢᱚᱦᱮᱭᱮᱱᱟ᱾ ᱛᱚ ᱚᱱᱟ ᱤᱭᱟᱹᱛᱮ ᱛᱤᱦᱤᱧ ᱫᱚ ᱵᱟᱦᱟ ᱢᱚᱦᱮ ᱤᱭᱟᱹᱛᱮ ᱛᱤᱦᱤᱧ ᱫᱚ ᱵᱟᱦᱟ ᱞᱮ ᱵᱚᱸᱜᱟ ᱠᱮᱫᱟ᱾ ᱟᱨ ᱛᱤᱦᱤᱧ ᱠᱷᱚᱡ ᱟᱞᱮ ᱨᱮᱱ ᱜᱚᱰᱮᱛ, ᱱᱟᱭᱠᱮ, ᱠᱩᱰᱟᱹᱢ ᱠᱚᱫᱚ ᱵᱟᱦᱟ ᱢᱚᱦᱮ ᱡᱤᱱᱤᱥ ᱠᱚ ᱡᱚᱢ ᱫᱟᱲᱮᱭᱟᱜᱼᱟ ᱠᱚ ᱟᱨ ᱠᱚ ᱡᱚᱛᱚ ᱨᱮ ᱮᱱᱛᱮᱫ ᱠᱚ ᱪᱤᱠᱟᱹ ᱫᱟᱲᱮᱭᱟᱜᱼᱟ᱾ ᱟᱨ ᱚᱠᱟᱴᱟᱜ ᱥᱚᱨᱦᱟᱭ ᱛᱟᱭᱚᱢ ᱨᱮ ᱵᱟᱦᱟ ᱤᱭᱟᱹ ᱞᱮᱠᱷᱟᱡ ᱚᱲᱟᱜ ᱫᱟᱵ, ᱢᱩᱫᱷᱟᱹᱱ ᱫᱟᱵ ᱠᱚ ᱵᱟᱝ ᱜᱟᱱᱚᱜ, ᱚᱱᱟ ᱠᱚ ᱡᱚᱛᱚ ᱠᱚ ᱪᱤᱠᱟᱹ ᱫᱟᱲᱮᱭᱟᱜᱼᱟ ᱠᱚ᱾ ᱟᱨ ᱡᱚᱛᱚ ᱠᱟᱹᱢᱤ ᱱᱤᱛᱚᱜ ᱫᱚᱠᱚ ᱪᱤᱠᱟᱹ ᱫᱟᱲᱮᱭᱟᱜᱼᱟ᱾ ᱢᱮᱱᱟᱠᱚ ᱵᱟᱦᱟ ᱱᱮᱰᱟ ᱠᱟᱛᱮᱫ ᱥᱟᱹᱲᱤᱢ ᱨᱮ ᱵᱟᱠᱚ ᱫᱮᱡᱚᱜᱼᱟ ᱥᱮ ᱢᱩᱫᱷᱟᱹᱱ ᱵᱟᱠᱚ ᱢᱟᱨᱟᱣ ᱫᱟᱲᱮᱭᱟᱜᱼᱟ, ᱛᱤᱱᱟᱹᱜ ᱥᱟᱹᱨᱤ ᱠᱟᱱᱟ? ᱚᱱᱟ ᱫᱚ ᱥᱟᱹᱨᱤᱱᱟᱜ ᱠᱟᱱᱟ ᱟᱨ ᱚᱱᱟ ᱠᱚᱫᱚᱞᱮ ᱯᱟᱞᱚᱱ ᱠᱟᱜᱼᱟ᱾ ᱟᱨ ᱚᱠᱚᱭᱴᱟᱜ ᱫᱮᱡᱚᱜᱼᱟᱭ ᱩᱱᱤ ᱫᱚᱞᱮ ᱰᱟᱸᱰᱚᱢᱮᱫ ᱠᱚᱣᱟ, ᱚᱠᱚᱭᱴᱟᱜ ᱢᱩᱫᱷᱟᱹᱱ ᱢᱟᱨᱟᱣ ᱩᱱᱤ ᱫᱚᱞᱮ ᱰᱟᱸᱰᱚᱢ ᱠᱚᱣᱟᱞᱮ᱾ ᱵᱟᱦᱟ ᱚᱠᱛᱮ ᱨᱮ ᱡᱟᱦᱟᱸ ᱵᱟᱦᱟ ᱱᱮᱰᱟ ᱛᱟᱭᱚᱢ ᱨᱮ ᱪᱮᱫ ᱠᱚᱪᱚᱝ ᱚᱱᱠᱟᱱᱟᱜ ᱪᱷᱩᱛ ᱠᱚ ᱦᱩᱭᱩᱜᱼᱟ, ᱟᱫᱚ ᱪᱮᱫ ᱠᱚ ᱪᱷᱩᱛ ᱦᱩᱭ ᱫᱟᱲᱮᱭᱟᱜᱼᱟ? ᱪᱷᱩᱛ ᱫᱚ ᱱᱤᱭᱟᱹ ᱜᱮ ᱦᱩᱭᱩᱜᱼᱟ, ᱡᱚᱠᱷᱚᱱ ᱵᱟᱦᱟ ᱱᱮᱰᱟᱭᱮᱱᱟ ᱥᱮ ᱵᱟᱦᱟ ᱥᱚᱨᱦᱟᱭ ᱯᱟᱨᱚᱢᱱᱟ, ᱛᱚᱵᱮ ᱱᱟᱭᱠᱮ ᱟᱨ ᱠᱩᱰᱟᱹᱢ ᱫᱚ ᱱᱟᱣᱟ ᱜᱮᱞᱮ ᱵᱟᱦᱟ ᱵᱟᱹᱠᱤᱱ ᱡᱚᱢ ᱫᱟᱲᱮᱭᱟᱜᱼᱟ᱾ ᱟᱨ ᱤᱱᱟᱹ ᱠᱟᱛᱮᱫ ᱡᱚᱠᱷᱚᱱ ᱵᱟᱦᱟ ᱱᱮᱰᱟᱭᱮᱱᱟ, ᱵᱟᱦᱟ ᱱᱮᱰᱟ ᱞᱮᱱᱠᱷᱟᱱ ᱛᱚ ᱥᱟᱹᱲᱤᱢ ᱵᱟᱢ ᱫᱟᱵ ᱫᱟᱲᱮᱭᱟᱜᱼᱟ᱾ ᱤᱱᱟᱹ ᱠᱟᱛᱮᱫ ᱥᱟᱦᱟᱱ ᱥᱟᱜᱟᱲ ᱠᱚᱦᱚᱸ ᱢᱟᱱᱟ ᱜᱮᱭᱟ᱾ ᱛᱚ ᱚᱱᱟ ᱠᱚ ᱤᱭᱟᱹᱛᱮ ᱚᱠᱚᱭ ᱚᱱᱟ ᱠᱚᱭ ᱯᱟᱞᱚᱱᱮ ᱯᱟᱨᱚᱢᱟ, ᱩᱱᱠᱩ ᱫᱚ ᱪᱷᱩᱛ ᱦᱚᱸᱠᱚ ᱮᱢᱚᱜᱼᱟ ᱟᱨ ᱰᱟᱸᱰᱚᱢ ᱦᱚᱸᱞᱮ ᱰᱟᱸᱰᱚᱢ ᱠᱚᱣᱟ᱾ ᱦᱚᱞᱤᱰᱮ ᱚᱠᱟᱴᱟᱜ ᱠᱚ ᱢᱮᱛᱟᱜ ᱠᱟᱱ ᱡᱮ ᱵᱚᱱᱫᱚ, ᱛᱚ ᱟᱵᱚ ᱠᱚᱨᱮᱱ ᱜᱤᱫᱽᱨᱟᱹ ᱢᱮᱱᱟᱜ ᱠᱚᱣᱟ, ᱡᱮᱢᱚᱱ ᱜᱤᱫᱽᱨᱟᱹ ᱦᱚᱸ ᱪᱷᱩᱴᱤ ᱠᱚ ᱧᱟᱢ, ᱤᱱᱟᱹ ᱫᱤᱱ ᱠᱚᱨᱮ ᱵᱚᱱ ᱵᱟᱦᱟᱜᱼᱟ, ᱚᱱᱟ ᱟᱞᱮᱭᱟᱜ ᱠᱚᱞᱯᱚᱱᱟ ᱢᱤᱫᱴᱮᱡ᱾ ᱚᱱᱟ ᱫᱚ ᱡᱟᱹᱨᱩᱲ ᱠᱚᱜᱼᱟ ᱮᱱᱛᱮ, ᱟᱫᱚ ᱚᱠᱚᱨ ᱛᱮᱦᱮᱧ ᱦᱟᱹᱵᱤᱡ ᱟᱵᱚᱨᱮᱱ ᱞᱟᱹᱴᱩ ᱞᱟᱹᱴᱩ ᱢᱟᱦᱟᱥᱚᱭ ᱢᱟ ᱢᱮᱱᱟᱜ ᱠᱚ ᱛᱟᱵᱚᱱ ᱜᱮᱭᱟ, ᱛᱤᱱᱟᱹᱜ ᱦᱟᱹᱵᱤᱡ ᱫᱟᱠᱚ, ᱪᱮᱫ ᱞᱮᱠᱟᱭ ᱫᱟᱠᱚ, ᱢᱮᱱᱠᱷᱟᱱ ᱚᱱᱟ ᱫᱚ ᱡᱟᱹᱨᱩᱲ ᱠᱚᱜᱼᱟ᱾ ᱚᱱᱟ ᱢᱟᱱᱮ ᱟᱞᱮ ᱫᱚ ᱥᱮᱫᱟᱭ ᱚᱠᱚᱭ ᱢᱟᱱᱮ ᱟᱞᱮ ᱠᱚᱨᱮᱱ ᱯᱩᱨᱠᱷᱟᱹ ᱠᱚ ᱛᱟᱦᱮᱸ ᱠᱟᱱ ᱛᱟᱞᱮ, ᱜᱚᱜᱚ ᱵᱟᱵᱟ ᱠᱚ ᱛᱟᱦᱮᱸ ᱠᱟᱱ, ᱢᱟᱺᱡᱷᱤ ᱯᱟᱨᱟᱱᱤᱠ ᱠᱚ ᱛᱟᱦᱮᱸ ᱠᱟᱱ, ᱱᱤᱭᱟᱹ ᱫᱷᱟᱨᱟ ᱠᱚ ᱟᱹᱭᱩᱨ ᱠᱮᱫ ᱞᱮᱭᱟ ᱠᱚ, ᱚᱱᱟᱛᱮ ᱱᱤᱭᱟᱹ ᱞᱮᱠᱟ ᱜᱮᱞᱮ ᱯᱟᱞᱚᱱ ᱟᱹᱜᱩ ᱟᱠᱟᱫᱼᱟ ᱱᱤᱛᱚᱜ᱾ ᱵᱟᱯᱮ ᱯᱷᱮᱨᱟᱣ ᱟᱠᱟᱱᱟ? ᱵᱟᱞᱮ ᱯᱷᱮᱨᱟᱣ ᱟᱠᱟᱫᱼᱟ᱾ ᱚᱠᱟᱴᱟᱜ ᱫᱚ ᱡᱮ 5 ᱢᱟᱦᱟ ᱥᱮ 6 ᱢᱟᱦᱟ ᱛᱤᱱᱟᱹᱜ ᱠᱟᱱᱟ, ᱚᱱᱟ ᱠᱚᱫᱚ ᱵᱟᱞᱮ ᱤᱭᱟᱹ ᱟᱠᱟᱫᱼᱟ᱾ ᱟᱞᱮ ᱚᱠᱟᱴᱟᱜ ᱥᱮᱫᱟᱭ ᱞᱮ ᱧᱮᱞ ᱟᱹᱜᱩ ᱟᱠᱟᱫ ᱵᱩᱰᱷᱤ ᱦᱟᱲᱟᱢᱟᱜ ᱵᱮᱵᱚᱦᱟᱨ, ᱤᱱᱟᱹ ᱜᱮᱞᱮ ᱯᱟᱸᱡᱟ ᱠᱟᱱᱟ ᱟᱨ ᱤᱱᱟᱹ ᱫᱷᱟᱨᱟ ᱛᱮᱜᱮ ᱟᱞᱮᱭᱟᱜ ᱩᱛᱥᱚᱵ ᱫᱚᱞᱮ ᱯᱟᱨᱚᱢ ᱟᱹᱜᱩᱭᱮᱫᱟ᱾ ᱧᱮᱞ ᱠᱮᱫᱟ ᱵᱚᱱ ᱱᱤᱛᱟᱜ ᱠᱷᱚᱵᱚᱨ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾